ᱛᱚᱵᱮ ᱱᱚᱝᱠᱟᱧ ᱵᱮᱱᱟᱣᱟ, ᱯᱷᱤᱞᱢ ᱡᱟᱹᱨᱤᱭᱟᱹ ᱛᱮ ᱦᱚᱲᱤᱧ ᱵᱩᱡᱷᱟᱹᱣ ᱠᱚᱣᱟ ᱥᱟᱢᱟᱡᱤᱠ ᱨᱮᱭᱟᱜ᱾ ᱠᱟᱨᱚᱱ ᱤᱧ ᱫᱚ ᱞᱤᱰᱟᱨ ᱫᱚᱧ ᱵᱟᱝ ᱠᱟᱱᱟ ᱡᱮ ᱡᱟᱦᱟᱸᱴᱷᱮᱡ ᱢᱤᱴᱤᱝ ᱢᱤᱪᱷᱤᱞ ᱦᱩᱭ ᱠᱟᱛᱮ ᱤᱧᱤᱧ ᱨᱚᱲᱟ, ᱤᱧᱟᱹᱜ ᱨᱚᱲ ᱠᱚ ᱵᱩᱡᱷᱟᱹᱣᱟ, ᱚᱸᱰᱮ ᱫᱚ ᱵᱟᱹᱧ ᱵᱩᱡᱷᱟᱹᱣ ᱫᱟᱲᱮᱭᱟᱠᱚᱣᱟ᱾ ᱯᱷᱟᱥᱴ ᱫᱚ ᱚᱱᱮ ᱯᱩᱭᱞᱟᱹ ᱯᱷᱟᱹᱜᱩᱱ ᱨᱤᱱᱤᱡ, ᱚᱱᱮ ᱚᱱᱟ ᱥᱮᱨᱮᱧ ᱜᱮ ᱵᱮᱥᱤᱧ ᱵᱩᱡᱷᱟᱹᱣ ᱠᱟᱫᱟ᱾ ᱵᱟᱹᱠᱤ ᱡᱟᱜᱮ ᱢᱮᱱᱟᱜ ᱜᱮᱭᱟ, ᱴᱷᱤᱠᱟᱹᱱ ᱜᱮᱭᱟ, ᱦᱚᱲ ᱠᱚ ᱠᱚᱢ ᱵᱮᱥᱤ ᱠᱚ ᱯᱚᱥᱚᱱᱚᱜᱼᱟ, ᱥᱟᱯᱳᱨᱴ ᱵᱟᱹᱱᱩᱜᱼᱟ᱾ ᱡᱟᱛᱮ ᱤᱧ ᱵᱟᱵᱟ ᱠᱟᱹᱴᱤᱡ ᱨᱮ ᱜᱚᱡ ᱵᱟᱹᱜᱤ ᱠᱟᱫ ᱛᱤᱧᱟᱹ, ᱟᱹᱰᱤ ᱴᱩᱣᱟᱹᱨ ᱜᱤᱧ ᱛᱟᱦᱮᱸ ᱠᱟᱱᱟ᱾ ᱛᱚ ᱡᱤᱱᱤᱥ ᱦᱩᱭᱩᱜ ᱠᱟᱱᱟ, ᱚᱸᱰᱮ ᱠᱷᱚᱡ ᱤᱧ ᱩᱭᱦᱟᱹᱨ ᱠᱮᱫᱟ, ᱵᱟᱝ, ᱠᱩᱪ ᱢᱟᱱᱮ ᱪᱮᱧᱡᱽ ᱦᱩᱭᱩᱜᱼᱟ᱾ ᱱᱤᱡᱮᱢ ᱠᱮᱴᱮᱡᱚᱜᱼᱟ, ᱛᱚᱵᱮ ᱜᱮ ᱥᱚᱢᱟᱡᱮᱢ ᱥᱮᱵᱟ ᱫᱟᱲᱮᱭᱟᱜᱼᱟ᱾ ᱡᱟᱦᱟᱸᱭ ᱞᱤᱨᱤᱠ ᱵᱟᱹᱲᱤᱡ ᱮ ᱚᱞ ᱞᱮᱫ ᱠᱟᱱᱟ, ᱩᱱᱤ ᱞᱤᱨᱤᱠ ᱪᱟᱜ ᱥᱮᱨᱮᱧ ᱮᱢ ᱵᱮᱱᱟᱣ ᱦᱚᱪᱚᱭᱮᱭᱟ? ᱥᱚᱢᱟᱡᱽ ᱪᱤᱱᱛᱟᱹ ᱠᱟᱛᱮ ᱡᱩᱫᱤ ᱡᱟᱦᱟᱸᱭ ᱥᱮᱨᱮᱧᱟ, ᱤᱧ ᱥᱟᱨᱦᱟᱣᱮᱭᱟ᱾ ᱡᱟᱦᱟᱸᱭ ᱵᱟᱭ ᱥᱮᱨᱮᱧᱟ ᱥᱚᱢᱟᱡᱽ ᱪᱤᱱᱛᱟᱹ ᱠᱟᱛᱮ, ᱤᱧ ᱫᱚ ᱚᱸᱰᱮ ᱫᱚ ᱰᱚᱵᱚᱞ ᱢᱤᱱᱤᱝ ᱫᱚ ᱤᱧᱟᱹᱜ ᱥᱚᱢᱚᱨᱛᱷᱚᱱ ᱵᱟᱹᱱᱩᱧᱟ᱾ ᱡᱚᱦᱟᱨ ᱤᱱᱰᱤᱭᱟ ᱥᱟᱱᱛᱟᱲ ᱱᱤᱭᱩᱡᱽ ᱪᱮᱱᱮᱞ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱢᱤᱫᱴᱟᱝ ᱱᱚᱝᱠᱟᱱᱤᱡ ᱡᱩᱞᱩᱜ ᱤᱯᱤᱞ ᱵᱚᱱ ᱧᱟᱢ ᱠᱟᱫᱮᱭᱟ, ᱡᱟᱦᱟᱸ ᱫᱚ ᱥᱚᱢᱟᱡᱽ ᱠᱷᱚᱱ ᱮᱛᱚᱦᱚᱵ ᱠᱟᱛᱮ ᱟᱨᱚ ᱟᱭᱢᱟ ᱠᱤᱪᱷᱩ ᱨᱮ ᱟᱹᱰᱤ ᱢᱟᱨᱟᱝ ᱚᱵᱚᱫᱟᱱ ᱢᱮᱱᱟᱜ ᱛᱟᱭᱟ᱾ ᱟᱨ ᱥᱟᱶᱛᱟᱞᱤ ᱤᱱᱰᱟᱥᱴᱨᱤ ᱨᱮ ᱢᱟᱪᱚ ᱟᱹᱰᱤ ᱜᱟᱱ ᱜᱮ ᱟᱭᱢᱟ ᱠᱤᱪᱷᱩᱭ ᱮᱢ ᱠᱟᱜ ᱠᱚᱣᱟ, ᱡᱟᱦᱟᱸ ᱫᱚ ᱥᱟᱶᱛᱟ ᱠᱷᱚᱱ ᱤᱫᱤ ᱠᱟᱛᱮ, ᱥᱚᱢᱟᱡᱽ ᱠᱷᱚᱱ ᱤᱫᱤ ᱠᱟᱛᱮ ᱟᱹᱰᱤ ᱜᱟᱱ ᱯᱟᱹᱭᱲᱤ ᱞᱟᱦᱟᱣ ᱠᱟᱫᱟ᱾ ᱟᱨ ᱥᱚᱨᱟᱥᱚᱨᱤ ᱡᱟᱦᱟᱸᱭ ᱵᱚᱱ ᱧᱟᱢ ᱠᱟᱫᱮᱭᱟ, ᱵᱮᱥᱤᱨ ᱵᱷᱟᱜᱽ ᱠᱷᱮᱛᱨᱚ ᱨᱮᱜᱮ ᱠᱤᱱᱛᱩ ᱨᱚᱜᱷᱩ ᱫᱟᱫᱟ ᱢᱮᱱᱛᱮ ᱵᱚᱱ ᱵᱟᱰᱟᱭᱟ᱾ ᱟᱨ ᱨᱚᱜᱷᱩ ᱫᱟᱫᱟ ᱵᱚᱱ ᱧᱟᱢ ᱠᱟᱫᱮᱭᱟ ᱥᱚᱨᱟᱥᱚᱨᱤ, ᱟᱨ ᱩᱱᱤᱭᱟᱜ ᱯᱩᱭᱞᱟᱹ ᱨᱮᱜᱮ ᱩᱱᱤᱭᱟᱜ ᱩᱯᱨᱩᱢ ᱟᱭᱟᱜ ᱢᱚᱪᱟ ᱛᱮᱜᱮ ᱵᱚᱱ ᱟᱸᱡᱚᱢᱟ᱾ ᱫᱟᱫᱟ, ᱡᱚᱦᱟᱨ ᱤᱱᱰᱤᱭᱟ ᱥᱟᱱᱛᱟᱲ ᱱᱤᱭᱩᱡᱽ ᱪᱮᱱᱮᱞ ᱨᱮ ᱟᱢ, ᱡᱚᱦᱟᱨ ᱤᱱᱰᱤᱭᱟ ᱯᱟᱦᱴᱟ ᱠᱷᱚᱱ ᱟᱹᱰᱤ ᱥᱟᱹᱜᱩᱱ ᱫᱟᱨᱟᱢ᱾ ᱥᱟᱹᱜᱩᱱ ᱫᱟᱨᱟᱢ, ᱡᱚᱦᱟᱨ ᱜᱮ᱾ ᱫᱟᱫᱟ, ᱟᱢᱟᱜ ᱠᱟᱹᱴᱤᱡ ᱯᱩᱭᱞᱟᱹ ᱨᱮᱜᱮ ᱩᱯᱨᱩᱢ ᱤᱧ ᱠᱩᱞᱤ ᱢᱮᱭᱟ᱾ ᱤᱧᱟᱹᱜ ᱩᱯᱨᱩᱢ ᱫᱚ ᱦᱩᱭᱩᱜ ᱠᱟᱱ ᱛᱤᱧᱟᱹ ᱨᱚᱜᱷᱩᱱᱟᱛᱷ ᱴᱩᱰᱩ᱾ ᱛᱟᱦᱞᱮ ᱢᱟ ᱥᱚᱨᱟᱥᱚᱨᱤ ᱟᱵᱚ ᱵᱚᱱ ᱵᱟᱰᱟᱭᱟ, ᱡᱟᱦᱟᱸ ᱵᱮᱥᱤᱨ ᱵᱷᱟᱜᱽ ᱠᱷᱮᱛᱨᱚ ᱜᱮ ᱨᱚᱜᱷᱩ ᱫᱟᱫᱟ, ᱟᱨ ᱩᱱᱤᱭᱟᱜ ᱯᱚᱨᱤᱪᱚᱭ ᱫᱚ ᱦᱩᱭᱩᱜ ᱠᱟᱱ ᱛᱟᱭᱟ ᱨᱚᱜᱷᱩᱱᱟᱛᱷ ᱴᱩᱰᱩ, ᱡᱟᱦᱟᱸ ᱫᱚ ᱟᱹᱰᱤ ᱢᱟᱨᱟᱝ ᱥᱟᱱᱛᱟᱞᱤ ᱡᱚᱜᱚᱛ ᱨᱮᱱ ᱵᱷᱩᱞᱠᱟᱹ ᱤᱯᱤᱞ ᱠᱟᱱᱟᱭ ᱥᱮ ᱡᱩᱞᱩᱜ ᱤᱯᱤᱞ ᱢᱮᱱᱛᱮ᱾ ᱟᱫᱚ ᱩᱱᱤᱭᱟᱜ ᱛᱤᱦᱤᱧ ᱩᱱᱤᱭᱟᱜ ᱱᱟᱜᱟᱢ ᱥᱮ ᱟᱜᱟᱢ ᱪᱮᱫ ᱠᱟᱱ ᱛᱟᱭᱟ, ᱛᱟᱦᱮᱸ ᱞᱮᱱ ᱛᱟᱭᱟ, ᱥᱮ ᱥᱟᱶᱛᱟᱞᱤ ᱡᱚᱜᱚᱛ ᱨᱮᱱᱟᱜ ᱡᱟᱦᱟᱸ ᱥᱟᱶᱛᱟᱞᱤ ᱯᱷᱤᱞᱢ ᱤᱱᱰᱟᱥᱴᱨᱤ ᱨᱮ ᱚᱠᱟ ᱞᱮᱠᱟ ᱠᱟᱛᱮ ᱦᱮᱡ ᱮᱱᱟ, ᱚᱱᱟ ᱠᱚ ᱤᱫᱤ ᱠᱟᱛᱮ ᱜᱮ ᱥᱚᱨᱟᱥᱚᱨᱤ ᱛᱟᱦᱚᱞᱮ ᱨᱚᱜᱷᱩᱱᱟᱛᱷ ᱫᱟᱫᱟ ᱥᱟᱶᱛᱮ ᱵᱚᱱ ᱜᱟᱞᱢᱟᱨᱟᱣᱟ᱾ ᱫᱟᱫᱟ, ᱱᱚᱜᱼᱚᱭ ᱡᱮ ᱥᱟᱱᱛᱟᱞᱤ ᱤᱱᱰᱟᱥᱴᱨᱤ ᱨᱮᱢ ᱦᱮᱡ ᱮᱱᱟ, ᱥᱟᱶᱛᱮ ᱚᱠᱟ ᱞᱮᱠᱟ ᱠᱟᱛᱮᱢ ᱦᱮᱡ ᱮᱱᱟ, ᱱᱚᱣᱟ ᱤᱱᱰᱟᱥᱴᱨᱤ ᱨᱮ ᱪᱮᱫ ᱞᱮᱠᱟ ᱠᱟᱛᱮᱢ ᱵᱟᱪᱷᱟᱣ ᱠᱮᱫᱟ? ᱠᱟᱛᱷᱟ ᱫᱚ ᱱᱚᱣᱟ ᱠᱟᱱᱟ ᱡᱮ ᱟᱵᱚ ᱥᱚᱢᱟᱡᱽ ᱨᱮ ᱟᱹᱰᱤ ᱞᱮᱠᱟᱱ ᱠᱟᱹᱢᱤ ᱦᱚᱨᱟ ᱦᱩᱭᱩᱜ ᱫᱚᱨᱠᱟᱨ ᱠᱟᱱᱟ᱾ ᱡᱟᱦᱟᱸᱭ ᱵᱟᱝ ᱡᱟᱦᱟᱸᱭ ᱛᱚ ᱞᱟᱦᱟ ᱜᱮ ᱦᱩᱭᱩᱜᱼᱟ᱾ ᱦᱤᱱᱫᱤ ᱯᱷᱤᱞᱢ, ᱵᱟᱝᱞᱟ ᱯᱷᱤᱞᱢ ᱟᱹᱰᱤ ᱜᱟᱱ ᱜᱮᱵᱚᱱ ᱧᱮᱞ ᱮᱫᱟ᱾ ᱚᱱᱟ ᱥᱟᱶᱛᱮ ᱟᱵᱚᱣᱟᱜ ᱞᱟᱭ ᱞᱟᱠᱪᱟᱨ ᱢᱮᱱᱟᱜ ᱜᱮᱭᱟ᱾ ᱛᱚ ᱥᱤᱱᱮᱢᱟ ᱫᱚ ᱢᱤᱫᱴᱮᱱ ᱟᱭᱱᱟ ᱠᱟᱱᱟ᱾ ᱟᱫᱚ ᱟᱭᱱᱟ ᱠᱟᱱ ᱠᱷᱟᱱ ᱤᱧ ᱦᱩᱫᱤᱥ ᱠᱮᱜᱼᱟ ᱪᱮᱫᱟᱜ ᱵᱟᱝ ᱚᱱᱟ ᱟᱵᱚᱣᱟᱜ ᱥᱟᱱᱛᱟᱲ ᱨᱚᱲ ᱛᱮ ᱥᱤᱱᱮᱢᱟ ᱵᱚᱱ ᱵᱮᱱᱟᱣᱟ? ᱟᱨ ᱡᱟᱦᱟᱸ ᱠᱚ ᱵᱮᱱᱟᱣ ᱟᱹᱜᱩᱭᱮᱫ ᱜᱮᱭᱟ, ᱩᱱᱠᱩᱣᱟᱜ ᱧᱮᱞ ᱧᱮᱞ ᱛᱮᱦᱚᱸ ᱤᱧᱟᱹᱜ ᱯᱨᱚᱛᱤᱵᱷᱟ ᱵᱟᱹᱲᱛᱤ ᱞᱮᱱ ᱛᱤᱧᱟ᱾ ᱚᱱᱟᱛᱤᱧ ᱢᱮᱱᱫᱟ, ᱤᱧ ᱦᱚᱸ ᱢᱤᱫ ᱫᱤᱱ ᱫᱚᱧ ᱵᱮᱱᱟᱣ ᱠᱮᱭᱟ᱾ ᱛᱚᱵᱮ ᱱᱚᱝᱠᱟᱧ ᱵᱮᱱᱟᱣᱟ, ᱯᱷᱤᱞᱢ ᱡᱟᱹᱨᱤᱭᱟᱹ ᱛᱮ ᱦᱚᱲᱤᱧ ᱵᱩᱡᱷᱟᱹᱣ ᱠᱚᱣᱟ ᱥᱟᱢᱟᱡᱤᱠ ᱨᱮᱭᱟᱜ᱾ ᱠᱟᱨᱚᱱ ᱤᱧ ᱫᱚ ᱞᱤᱰᱟᱨ ᱫᱚᱧ ᱵᱟᱝ ᱠᱟᱱᱟ ᱡᱮ ᱡᱟᱦᱟᱸᱴᱷᱮᱡ ᱢᱤᱴᱤᱝ ᱢᱤᱪᱷᱤᱞ ᱦᱩᱭ ᱠᱟᱛᱮ ᱤᱧ ᱨᱚᱲᱟ, ᱤᱧᱟᱹᱜ ᱨᱚᱲ ᱠᱚ ᱵᱩᱡᱷᱟᱹᱣᱟ, ᱚᱸᱰᱮ ᱫᱚ ᱵᱟᱹᱧ ᱵᱩᱡᱷᱟᱹᱣ ᱫᱟᱲᱮᱭᱟᱠᱚᱣᱟ᱾ ᱟᱨ ᱯᱷᱤᱞᱢ ᱢᱟᱫᱽᱫᱷᱚᱢ ᱛᱮ ᱠᱷᱟᱡ ᱫᱚ ᱤᱧ ᱜᱩᱡᱩᱜ ᱨᱮᱦᱚᱸ ᱚᱱᱟ ᱯᱷᱤᱞᱢ ᱡᱟᱦᱟᱸᱭ ᱡᱩᱫᱤ ᱧᱮᱞ ᱛᱤᱧᱟᱹ, ᱚᱱᱟᱨᱮ ᱡᱟᱦᱟᱸ ᱠᱚ ᱨᱚᱲ ᱢᱮᱱᱟᱜᱼᱟ, ᱡᱟᱦᱟᱸ ᱱᱟᱜᱟᱢ ᱚᱱᱟᱨᱮ ᱥᱮ ᱥᱚᱢᱟᱡᱽ ᱤᱫᱤ ᱠᱟᱛᱮ ᱡᱟᱦᱟᱸ ᱨᱚᱲ ᱢᱮᱱᱟᱜᱼᱟ, ᱚᱱᱟ ᱧᱮᱞ ᱠᱟᱛᱮ ᱠᱚ ᱴᱷᱤᱠᱟᱹ ᱫᱟᱲᱮᱭᱟᱜᱼᱟ ᱥᱮ ᱟᱠᱚᱣᱟᱜ ᱫᱤᱥ ᱦᱩᱫᱤᱥ ᱛᱟᱦᱮᱸ ᱫᱟᱲᱮᱭᱟᱜ ᱛᱟᱠᱚᱣᱟ, ᱵᱚᱫᱚᱞ ᱫᱟᱲᱮᱭᱟᱜ ᱛᱟᱠᱚᱣᱟ᱾ ᱛᱚ ᱢᱚᱡᱽ ᱥᱮᱫ ᱠᱚ ᱛᱟᱲᱟᱢ ᱤᱫᱤ ᱫᱟᱲᱮᱭᱟᱜᱼᱟ, ᱚᱠᱟᱴᱟᱜ ᱢᱚᱡᱽ ᱵᱟᱹᱲᱤᱡ, ᱚᱱᱟ ᱦᱤᱥᱟᱹᱵ ᱛᱮ ᱯᱷᱤᱞᱢ ᱫᱚ ᱠᱚᱨᱟᱣ ᱦᱩᱭᱩᱜ ᱠᱟᱱᱟ᱾ ᱡᱮ ᱤᱧ ᱫᱚ ᱯᱷᱤᱞᱢ ᱛᱮ ᱦᱚᱲᱤᱧ ᱵᱩᱡᱷᱟᱹᱣ ᱠᱚᱣᱟ᱾ ᱫᱟᱫᱟ, ᱮᱠᱷᱚᱱ ᱯᱚᱨᱡᱚᱱᱛᱚ ᱛᱟᱦᱚᱞᱮ ᱛᱤᱱᱟᱹᱜ ᱜᱟᱱ ᱯᱷᱤᱞᱢ ᱠᱚᱢ ᱠᱚᱨᱟᱣ ᱠᱟᱫᱟ? ᱯᱷᱤᱞᱢ ᱫᱚ ᱱᱚᱝᱠᱟ ᱟᱭᱢᱟ ᱰᱷᱮᱨ ᱜᱤᱧ ᱠᱚᱨᱟᱣ ᱟᱠᱟᱫ ᱜᱮᱭᱟ, ᱟᱫᱚ ᱩᱱᱟᱹᱜ ᱜᱟᱱ ᱫᱚ ᱦᱤᱥᱟᱹᱵ ᱴᱤᱥᱟᱹᱵ ᱫᱚ ᱵᱟᱝ ᱫᱤᱥᱟᱹᱜ ᱠᱟᱱᱟ᱾ ᱟᱭᱢᱟ ᱦᱚᱲᱟᱜ ᱤᱧ ᱵᱮᱱᱟᱣ ᱟᱠᱟᱫᱟ, ᱵᱤᱦᱟᱨ ᱨᱤᱧ ᱵᱮᱱᱟᱣ ᱟᱠᱟᱫᱟ, ᱵᱮᱝᱜᱚᱞ ᱨᱮᱦᱚᱸ, ᱯᱷᱤᱨ ᱤᱧᱟᱹᱜ ᱱᱚᱸᱰᱮ ᱠᱷᱚᱱ ᱦᱚᱸ ᱟᱹᱰᱤ ᱜᱟᱱ ᱵᱚᱱ ᱵᱮᱱᱟᱣ ᱟᱠᱟᱫᱟ᱾ ᱛᱚ ᱨᱤᱞᱤᱡᱽ ᱪᱟᱞᱟᱜ ᱠᱟᱱ ᱜᱮᱭᱟ, ᱦᱟᱨ ᱥᱟᱞ ᱵᱮᱱᱟᱜ ᱠᱟᱱ ᱜᱮᱭᱟ, ᱚᱠᱟ ᱫᱚᱠᱚ ᱨᱤᱞᱤᱡᱽ ᱮᱫᱟ, ᱚᱠᱟ ᱫᱚ ᱵᱟᱠᱚ ᱨᱤᱞᱤᱡᱽ ᱮᱫᱟ᱾ ᱢᱮᱱᱠᱷᱟᱱ ᱡᱟᱦᱟᱸ ᱵᱮᱥᱤᱨ ᱵᱷᱟᱜᱽ ᱠᱷᱮᱛᱨᱚ ᱨᱮᱜᱮ ᱟᱵᱚ ᱵᱚᱱ ᱧᱮᱞᱟ, ᱟᱹᱰᱤ ᱜᱚᱴᱟᱝ ᱮᱠᱴᱟᱨ ᱦᱮᱱᱟᱜ ᱠᱚᱣᱟ ᱥᱮ ᱮᱠᱴᱨᱮᱥ ᱠᱚᱦᱚᱸ ᱢᱮᱱᱟᱜ ᱠᱚᱣᱟ, ᱡᱟᱦᱟᱸᱭ ᱫᱚ ᱢᱟᱱᱮ ᱥᱟᱱᱛᱟᱞᱤ ᱡᱚᱜᱚᱛ ᱨᱮ ᱟᱹᱰᱤ ᱜᱚᱴᱟᱝ ᱚᱵᱷᱤᱱᱚᱭ ᱠᱟᱫᱟ ᱠᱚ, ᱥᱟᱶᱛᱮ ᱟᱹᱰᱤ ᱜᱚᱴᱟᱝ ᱥᱟᱶᱛᱮᱢ ᱚᱵᱷᱤᱱᱚᱭ ᱠᱟᱫᱟ, ᱢᱮᱱᱠᱷᱟᱱ ᱮᱠᱷᱚᱱ ᱯᱚᱨᱡᱚᱱᱛᱚ ᱱᱚᱝᱠᱟᱱ ᱠᱳᱱᱳ ᱮᱠᱴᱨᱮᱥ ᱦᱮᱱᱟᱜ ᱠᱚᱣᱟ ᱡᱟᱦᱟᱸᱭ ᱥᱟᱶᱛᱮ ᱟᱢ ᱥᱟᱶᱛᱟᱞᱤ ᱢᱩᱵᱷᱤ ᱠᱚᱨᱟᱣ ᱠᱟᱫᱟᱢ ᱟᱨ ᱠᱷᱩᱵ ᱢᱚᱡᱟ ᱨᱮᱱᱟᱜ ᱢᱤᱫᱴᱟᱝ ᱵᱤᱥᱚᱭ ᱥᱮ ᱢᱚᱡᱟ ᱨᱮᱱᱟᱜ ᱢᱤᱫᱴᱟᱝ ᱫᱤᱱ ᱛᱟᱦᱮᱸ ᱞᱮᱱ ᱛᱟᱢᱟ? ᱢᱚᱡᱟ ᱨᱮᱭᱟᱜ ᱫᱤᱱ ᱫᱚ ᱢᱤᱫᱴᱮᱱ ᱜᱤᱧ ᱢᱮᱱᱟ, ᱵᱚᱞᱮ ᱟᱭᱢᱟ ᱯᱷᱤᱞᱢ ᱫᱚ ᱴᱷᱤᱠ ᱜᱮᱞᱮ ᱯᱟᱨᱚᱢ ᱠᱟᱫᱟ᱾ ᱨᱟᱹᱜᱷᱩ ᱫᱟᱫᱟ ᱯᱷᱤᱞᱢ ᱡᱚᱠᱷᱚᱱ ᱯᱷᱟᱥᱴ ᱯᱷᱤᱞᱢ ᱛᱟᱦᱮᱸ ᱠᱟᱱ ᱛᱤᱧᱟᱹ, ᱚᱱᱟ ᱵᱳᱭ ᱨᱮ ᱯᱷᱟᱥᱴ ᱦᱤᱨᱳᱭᱤᱱ ᱛᱟᱦᱮᱸ ᱠᱟᱱᱟ, ᱮᱠᱥᱮᱱ ᱯᱷᱤᱞᱢ, ᱮᱠᱥᱮᱱ ᱰᱟᱭᱨᱮᱠᱴᱚᱨ ᱤᱧ ᱛᱟᱦᱮᱸ ᱠᱟᱱᱟ, ᱤᱧᱤᱧ ᱚᱞ ᱠᱟᱫᱟ᱾ ᱛᱤᱱᱟᱹᱜ ᱵᱚᱪᱷᱚᱨ ᱞᱟᱦᱟᱨᱮ? ᱚᱱᱟ ᱫᱚ 97, 98 ᱨᱮ ᱥᱚᱢᱚᱭ ᱵᱳᱭ ᱠᱟᱱ ᱛᱟᱵᱚᱱᱟ, 98 ᱢᱮᱱᱟ, ᱥᱚᱨᱤ, 2008 ᱨᱮ᱾ ᱛᱚ ᱚᱱᱟᱨᱮ ᱢᱤᱫᱴᱮᱡ ᱢᱚᱡᱟ ᱛᱟᱦᱮᱸ ᱠᱟᱱᱟ, ᱦᱤᱨᱳᱰᱤ ᱛᱟᱹᱞᱤᱧ ᱟᱞᱟᱰᱤ ᱥᱩᱴᱤᱝ ᱞᱮ ᱪᱟᱞᱟᱜ ᱠᱟᱱᱟ᱾ ᱛᱚ ᱟᱹᱞᱤᱧ ᱦᱤᱨᱳ ᱦᱤᱨᱳᱰᱤ ᱱᱟᱥᱛᱟᱜ ᱠᱟᱱᱟᱞᱤᱧ, ᱟᱨ ᱚᱸᱰᱮ ᱢᱤᱫᱴᱮᱡ ᱚᱨᱤᱡᱤᱱᱟᱞ ᱢᱤᱫᱴᱮᱡ ᱢᱟᱛᱟᱞᱮ ᱦᱮᱡ ᱮᱱᱟ, ᱵᱷᱤᱞᱮᱱ, ᱡᱟᱦᱟᱸ ᱫᱚ ᱩᱱᱤ ᱠᱩᱲᱤ ᱧᱮᱞᱛᱮ ᱥᱟᱞᱟ ᱩᱱᱤ ᱥᱟᱥᱟᱵ ᱮ ᱫᱷᱩᱨᱟᱹᱣ ᱮᱱᱟ᱾ ᱦᱮᱸ᱾ ᱟᱫᱚ ᱚᱸᱰᱮ ᱯᱩᱨᱟᱹ ᱫᱚᱢᱟᱫᱚᱢᱤᱧ ᱫᱟᱞ ᱠᱮᱫᱮᱭᱟ᱾ ᱦᱮᱸ᱾ ᱛᱚ ᱫᱟᱞ ᱵᱤᱨᱟᱴ ᱵᱮᱦᱩᱥ ᱮᱱᱟᱭ, ᱟᱞᱮ ᱫᱚ ᱥᱩᱴᱤᱝ ᱞᱮ ᱪᱟᱞᱟᱣ ᱮᱱᱟ᱾ ᱟᱫᱚ ᱢᱤᱫᱴᱮᱡ ᱠᱮᱢᱮᱨᱟᱢᱮᱱ ᱦᱚᱲ ᱫᱚᱭ ᱫᱮᱨᱤ ᱧᱚᱜ ᱟᱠᱟᱱ ᱛᱟᱦᱮᱱᱟ᱾ ᱟᱫᱚ ᱩᱱᱤ ᱫᱚ ᱪᱤᱛᱛᱚᱨᱚᱧᱡᱚᱱ ᱨᱮᱱ ᱠᱮᱢᱮᱨᱟᱢᱮᱱ ᱛᱟᱦᱮᱸ ᱠᱟᱱᱟ, ᱛᱟᱨᱚᱠ ᱱᱚᱱᱫᱤ, ᱟᱹᱰᱤ ᱵᱮᱥ ᱠᱮᱢᱮᱨᱟᱢᱮᱱ ᱠᱟᱱᱟᱭ᱾ ᱛᱚ ᱩᱱᱤ ᱜᱮ ᱯᱩᱭᱞᱩ ᱪᱟᱱᱥ ᱫᱚ ᱮᱢᱟᱫᱤᱧ ᱛᱟᱦᱮᱱᱟ᱾ ᱢᱤᱫᱴᱮᱱ ᱯᱷᱟᱥᱴ ᱢᱤᱫᱴᱮᱱ ᱯᱷᱤᱞᱢ ᱤᱧ ᱠᱟᱹᱢᱤ ᱞᱮᱫᱟ, ᱵᱟᱨᱭᱟ ᱥᱤᱱ ᱵᱷᱤᱞᱮᱱ, ᱢᱤᱫᱴᱮᱱ ᱠᱩᱲᱤᱧ ᱞᱟᱜᱟᱭ ᱠᱟᱱ ᱛᱟᱦᱮᱱᱟ ᱵᱳᱭ ᱨᱮ, ᱚᱱᱟ ᱫᱚ ᱦᱩᱭᱩᱜ ᱠᱟᱱᱟ ᱢᱟᱭᱟᱝ ᱫᱟᱨᱦᱟ᱾ ᱟᱫᱚ ᱚᱸᱰᱮ ᱢᱤᱫᱴᱮᱱ ᱜᱷᱚᱴᱚᱱᱟ ᱦᱩᱭ ᱞᱮᱱᱟ, ᱚᱱᱟ ᱠᱚ ᱢᱮᱱᱟ ᱦᱮᱱᱟ ᱫᱟᱫᱟ ᱨᱤᱭᱮᱞ ᱯᱷᱟᱭᱤᱴ ᱦᱩᱭᱱᱟ, ᱨᱤᱭᱮᱞ ᱜᱷᱚᱴᱚᱱᱟ ᱦᱩᱭᱱᱟ, ᱠᱤᱱᱛᱩ ᱠᱮᱢᱮᱨᱟᱢᱮᱱ ᱫᱮᱨᱤᱭᱮᱱᱟᱭ᱾ ᱡᱟᱜᱮ ᱚᱱᱟ ᱢᱤᱫᱴᱮᱱ ᱢᱚᱡᱟᱧ ᱵᱩᱡᱷᱟᱹᱣ ᱠᱮᱫᱟ, ᱟᱨ ᱵᱟᱹᱠᱤ ᱫᱚ ᱮᱢᱱᱤ ᱴᱷᱤᱠ ᱜᱮᱭᱟ, ᱭᱟᱨᱠᱤ ᱵᱚᱱᱫᱷᱩ ᱟᱨᱮ ᱛᱮ ᱵᱚᱱ ᱯᱟᱨᱚᱢ ᱠᱮᱫᱟ ᱴᱷᱤᱠ ᱜᱮ᱾ ᱢᱟᱱᱮ ᱱᱚᱝᱠᱟᱱᱟᱜ ᱢᱤᱫᱴᱟᱝ, ᱡᱟᱦᱟᱸ ᱱᱚᱝᱠᱟᱱᱟᱜ ᱢᱟᱱᱮ ᱥᱚᱢᱟᱡᱽ ᱫᱤᱠ ᱛᱷᱮᱠᱮ ᱛᱚ ᱟᱭᱢᱟ ᱜᱟᱱ ᱵᱳᱭᱮᱢ ᱠᱚᱨᱟᱣ ᱠᱟᱫᱟ, ᱢᱮᱱᱠᱷᱟᱱ ᱱᱚᱝᱠᱟᱱᱟᱜ ᱠᱳᱱᱳ ᱢᱩᱵᱷᱤ ᱢᱮᱱᱟᱜ ᱛᱟᱢᱟ ᱡᱟᱦᱟᱸ ᱫᱚ ᱠᱷᱩᱵ ᱢᱟᱱᱮ ᱪᱚᱞᱛᱤ ᱛᱟᱦᱮᱸ ᱞᱮᱱᱟ ᱢᱤᱫᱴᱟᱝ ᱫᱤᱱ ᱨᱮ, ᱥᱮ ᱠᱷᱩᱵ ᱯᱨᱚᱪᱚᱞᱚᱱ ᱛᱟᱦᱮᱸ ᱞᱮᱱᱟ, ᱟᱹᱰᱤ ᱟᱭᱢᱟ ᱫᱚᱨᱥᱚᱠ ᱠᱚ ᱠᱩᱥᱤᱭᱟᱜ ᱛᱟᱦᱮᱱᱟ? ᱦᱮᱸ, ᱱᱚᱝᱠᱟ ᱫᱚ ᱛᱟᱦᱮᱸ ᱠᱟᱱᱟ, ᱤᱧᱟᱹᱜ ᱫᱚ ᱯᱷᱟᱥᱴ ᱯᱷᱤᱞᱢ ᱨᱟᱹᱜᱷᱩ ᱫᱟᱫᱟ ᱜᱮ ᱡᱚᱠᱷᱚᱱ ᱨᱤᱞᱤᱡᱽ ᱮᱱᱟ, ᱤᱱᱟᱹᱜᱮ ᱤᱧᱟᱹᱜ ᱯᱚᱯᱩᱞᱟᱨ᱾ ᱚᱱᱟ ᱯᱷᱤᱞᱢ ᱛᱮᱜᱮ ᱤᱧᱟᱹᱜ ᱟᱥᱟᱢ, ᱵᱤᱦᱟᱨ, ᱡᱷᱟᱲᱠᱷᱚᱸᱰ, ᱩᱲᱤᱥᱥᱟ, ᱵᱮᱝᱜᱚᱞ ᱡᱚᱛᱚ ᱡᱟᱭᱜᱟ ᱚᱱᱟ ᱛᱮᱜᱮᱧ ᱯᱟᱥᱱᱟᱣ ᱮᱱᱟ᱾ ᱟᱨ ᱤᱱᱟᱹ ᱯᱷᱤᱞᱢ ᱠᱷᱚᱱ ᱜᱮ ᱡᱟᱦᱟᱸ ᱜᱮ ᱥᱮᱸᱜᱮᱞ, ᱟᱢ ᱫᱚ ᱤᱧ ᱨᱮ, ᱟᱢ ᱵᱮᱜᱚᱨ, ᱯᱚᱨ ᱯᱚᱨ ᱡᱟᱦᱟᱸ ᱯᱷᱤᱞᱢ ᱠᱚ ᱩᱰᱩᱠ ᱮᱱ ᱛᱤᱧᱟᱹ, ᱡᱚᱛᱚ ᱜᱮ ᱪᱟᱹᱞᱩᱭᱮᱱ ᱛᱤᱧᱟᱹ᱾ ᱢᱟᱱᱮ ᱡᱚᱛᱚ ᱜᱮ ᱠᱮᱥᱮᱴ ᱡᱩᱜᱽ ᱨᱮ ᱟᱹᱰᱤ ᱟᱸᱴ ᱜᱮ᱾ ᱟᱨ ᱪᱚᱭᱮᱥ ᱜᱳᱞᱰ ᱰᱤᱥᱠ ᱠᱳᱢᱯᱟᱱᱤ ᱯᱚᱭᱥᱟ ᱠᱩᱞ ᱠᱟᱛᱮ ᱯᱷᱤᱞᱢ ᱠᱚ ᱵᱮᱱᱟᱣ ᱦᱚᱪᱚᱧ ᱠᱟᱱᱟ, "ᱫᱟᱫᱟ ᱡᱚᱞᱫᱤ ᱵᱟᱱᱟ ᱫᱤᱡᱤᱭᱮ, ᱦᱮᱸ, ᱯᱷᱤᱞᱢ᱾" ᱟᱨ ᱤᱧ ᱦᱚᱸ ᱵᱮᱱᱟᱣ ᱠᱟᱛᱮ ᱤᱧ ᱮᱢᱟ ᱠᱚ ᱠᱟᱱ ᱛᱟᱦᱮᱱᱟ᱾ ᱥᱳ ᱵᱟᱲᱟᱭᱮᱫ ᱛᱟᱦᱮᱱᱤᱧ ᱦᱟᱸᱰᱮ ᱱᱟᱰᱮ, ᱟᱨ ᱤᱧ ᱮᱢᱟ ᱠᱚ ᱠᱟᱱ ᱛᱟᱦᱮᱱᱟ᱾ ᱪᱮᱠᱟᱧ, ᱢᱟᱨᱠᱮᱴ ᱛᱚ ᱩᱱᱠᱩ ᱴᱷᱮᱡ ᱠᱷᱚᱱ ᱜᱮ ᱦᱩᱭ ᱠᱟᱱᱟ, ᱵᱟᱠᱷᱟᱡ ᱩᱱᱟᱹᱜ ᱫᱩᱱᱤᱭᱟᱹ ᱫᱚ ᱵᱟᱹᱧ ᱯᱟᱥᱱᱟᱣ ᱠᱚᱜᱼᱟ᱾ ᱚᱱᱟᱛᱮ ᱩᱱᱠᱩ ᱦᱚᱸᱧ ᱥᱟᱨᱦᱟᱣ ᱠᱚᱣᱟ, ᱪᱚᱭᱮᱥ ᱦᱚᱸᱧ ᱥᱟᱨᱦᱟᱣᱮᱭᱟ, ᱜᱳᱞᱰ ᱰᱤᱥᱠ ᱦᱚᱸᱧ ᱥᱟᱨᱦᱟᱣᱮᱭᱟ, ᱟᱨ ᱳᱢ ᱵᱷᱤᱰᱤᱭᱳ ᱦᱚᱸᱧ ᱥᱟᱨᱦᱟᱣᱮᱭᱟ᱾ ᱩᱱᱠᱩ ᱦᱚᱛᱮᱡ ᱛᱮᱜᱮᱧ ᱢᱟᱨᱠᱮᱴᱤᱝ ᱠᱟᱱᱟ᱾ ᱱᱚᱜᱼᱚᱭ ᱡᱮ ᱛᱳᱢᱟᱨ ᱱᱮᱛᱟᱨ ᱛᱚ ᱥᱳᱥᱟᱞ ᱢᱤᱰᱤᱭᱟ ᱨᱮᱱᱟᱜ ᱡᱩᱜᱽ, ᱥᱟᱱᱟᱢ ᱦᱚᱲ ᱜᱮ ᱥᱳᱥᱟᱞ ᱢᱤᱰᱤᱭᱟ ᱨᱮᱱᱟᱜ ᱢᱟᱫᱽᱫᱷᱚᱢ ᱛᱮ ᱱᱟᱱᱟ ᱨᱚᱠᱚᱢ ᱢᱩᱵᱷᱤ ᱵᱮᱱᱟᱣ ᱫᱟᱠᱚ ᱥᱮ ᱤᱭᱩᱴᱩᱵᱽ ᱨᱮᱠᱚ ᱮᱢ ᱫᱟ, ᱛᱚᱠᱷᱚᱱ ᱫᱚ ᱠᱤᱱᱛᱩ ᱠᱷᱩᱵ ᱢᱤᱫᱴᱟᱝ ᱥᱚᱦᱚᱡ ᱫᱚ ᱵᱟᱝ ᱛᱟᱦᱮᱸ ᱠᱟᱱᱟ᱾ ᱛᱟᱦᱚᱞᱮ ᱟᱢᱟᱜ ᱡᱤᱵᱚᱱ ᱨᱮ ᱡᱚᱠᱷᱚᱱ ᱯᱳᱭᱞᱳ ᱯᱷᱤᱞᱢ ᱤᱱᱰᱟᱥᱴᱨᱤ ᱨᱮᱢ ᱦᱮᱡ ᱮᱱᱟ ᱥᱮ ᱡᱚᱠᱷᱚᱱ ᱯᱨᱚᱛᱷᱚᱢ ᱯᱷᱤᱞᱢ ᱛᱳᱭᱨᱤ ᱠᱮᱫᱟᱢ, ᱛᱚᱠᱷᱚᱱ ᱛᱤᱱᱟᱹᱜ ᱜᱟᱱ ᱮᱴᱠᱮᱴᱚᱬᱮ ᱨᱮᱱᱟᱜ ᱥᱟᱢᱱᱟ ᱨᱮ, ᱢᱟᱱᱮ ᱥᱩᱨ ᱨᱮ ᱦᱮᱡ ᱦᱩᱭ ᱞᱮᱱᱟ? ᱦᱮᱸ, ᱮᱴᱠᱮᱴᱚᱬᱮ ᱫᱚ ᱟᱹᱰᱤ ᱜᱟᱱ ᱜᱮ ᱛᱟᱦᱮᱸ ᱠᱟᱱᱟ᱾ ᱮᱴᱠᱮᱴᱚᱬᱮ ᱢᱟᱱᱮ ᱟᱵᱚ ᱵᱮᱝᱜᱚᱞ ᱨᱮ ᱥᱮ ᱟᱥᱟᱱᱥᱳᱞ ᱱᱚᱣᱟ ᱫᱷᱟᱨᱮ ᱫᱚ ᱯᱷᱤᱞᱢ ᱵᱟᱝ ᱦᱩᱭᱩᱜ ᱠᱟᱱ ᱛᱟᱦᱮᱱᱟ, ᱟᱞᱟᱰᱤ ᱠᱚ ᱵᱮᱱᱟᱣ ᱵᱟᱲᱟᱭᱮᱫ ᱛᱟᱦᱮᱱᱟ᱾ ᱟᱫᱚ ᱡᱚᱠᱷᱚᱱ ᱤᱧ ᱯᱷᱤᱞᱢ ᱵᱮᱱᱟᱣ ᱨᱮᱭᱟᱜ ᱤᱧ ᱠᱩᱨᱩᱢᱩᱴᱩ ᱠᱮᱫᱟ, ᱛᱚ ᱟᱹᱰᱤ ᱦᱚᱲ ᱠᱚ ᱞᱟᱸᱫᱟ ᱟᱹᱫᱤᱧᱟ, ᱨᱚᱲ ᱟᱠᱟᱫᱤᱧᱟ ᱠᱚ, "ᱮ, ᱪᱮᱫ ᱯᱷᱤᱞᱢ ᱵᱮᱱᱟᱣᱟᱭ, ᱪᱮᱫ ᱮ ᱫᱟᱲᱮᱭᱟᱜᱼᱟ, ᱪᱮᱫ ᱮ ᱵᱟᱰᱟᱭᱟ?" ᱠᱟᱪᱷᱮ ᱨᱮᱱ ᱦᱚᱲ ᱫᱚ ᱤᱧ ᱜᱮᱠᱚ ᱢᱚᱱᱮᱭᱟ᱾ ᱴᱤᱯᱤᱱ ᱫᱟᱠᱟ ᱥᱟᱵ ᱠᱟᱛᱮ ᱠᱟᱹᱢᱤᱢ ᱪᱟᱞᱟᱜ ᱠᱷᱟᱡ ᱫᱚᱠᱚ ᱢᱮᱱᱟ ᱵᱮᱥ ᱜᱮᱭᱟ, ᱟᱨ ᱢᱤᱫᱴᱮᱱ ᱵᱩᱫᱽᱫᱷᱤ ᱞᱟᱜᱟᱣ ᱠᱟᱛᱮ ᱠᱟᱹᱢᱤᱭᱟ, ᱚᱱᱟ ᱫᱚ ᱠᱷᱟᱨᱟᱯ ᱠᱚ ᱦᱩᱫᱤᱥᱚᱜᱼᱟ᱾ ᱟᱫᱚ ᱚᱱᱠᱟ ᱠᱟᱛᱮ ᱟᱹᱰᱤ ᱜᱟᱱ ᱜᱮᱠᱚ ᱨᱚᱲ ᱛᱟᱵ ᱠᱟᱜ ᱜᱮᱭᱟ᱾ ᱟᱫᱚ ᱚᱱᱟ ᱠᱚᱫᱚ ᱵᱟᱹᱧ ᱯᱟᱨᱣᱟ ᱠᱟᱫᱟ᱾ ᱡᱟᱦᱟᱸᱭ ᱵᱟᱹᱲᱤᱡ ᱮ ᱨᱚᱲᱟ, ᱤᱧ ᱫᱩᱧ ᱢᱮᱱᱟ ᱟᱥᱤᱨᱵᱟᱫᱽ ᱠᱟᱛᱮ ᱚᱱᱟ ᱫᱚ ᱜᱨᱚᱦᱚᱱ ᱢᱮ᱾ ᱚᱱᱟᱛᱮ ᱚᱱᱟ ᱢᱚᱱᱮ ᱠᱟᱛᱮ ᱠᱟᱹᱢᱤ ᱠᱤᱱᱛᱩ ᱢᱚᱡᱽ ᱦᱩᱭ ᱠᱟᱱ ᱛᱤᱧᱟ᱾ ᱟᱨ ᱩᱱᱠᱩᱧ ᱥᱟᱨᱦᱟᱣ ᱠᱚᱣᱟ ᱡᱟᱦᱟᱸᱭ ᱤᱧ ᱵᱤᱨᱳᱫᱷ ᱠᱚ ᱨᱚᱲ ᱠᱟᱜ ᱛᱟᱦᱮᱱᱟ᱾ ᱩᱱᱠᱩ ᱠᱚ ᱨᱚᱲ ᱟᱠᱟᱫ ᱛᱮ ᱠᱷᱟᱹᱛᱤᱨ ᱛᱮᱦᱮᱧ ᱱᱟᱯᱟᱭᱤᱧ ᱠᱟᱹᱢᱤ ᱫᱟᱲᱮ ᱠᱟᱫᱟ᱾ ᱟᱨ ᱱᱟᱯᱟᱭ ᱠᱟᱹᱢᱤ ᱠᱟᱛᱮ ᱤᱧ ᱱᱚᱜᱼᱚᱭ ᱛᱮᱦᱮᱧ ᱵᱮᱥᱴ ᱮᱠᱴᱚᱨ ᱤᱧ ᱧᱟᱢ ᱟᱹᱜᱩ ᱠᱟᱫᱟ᱾ ᱵᱮᱥᱴ ᱮᱠᱴᱚᱨ ᱯᱷᱤᱞᱢ, ᱤᱧᱟᱹᱜ ᱯᱷᱤᱞᱢ ᱠᱚ ᱧᱟᱢ ᱮᱫᱟ, ᱱᱚᱣᱟ ᱜᱚᱨᱵᱚ ᱨᱮᱭᱟᱜ ᱠᱟᱛᱷᱟ ᱠᱟᱱ ᱛᱤᱧᱟᱹ᱾ ᱫᱟᱫᱟ, ᱮᱠᱷᱚᱱ ᱯᱚᱨᱡᱚᱱᱛᱚ ᱛᱤᱱᱟᱹᱜ ᱜᱟᱱ ᱮᱣᱟᱨᱰ ᱠᱚᱢ ᱧᱟᱢ ᱠᱟᱫᱟ ᱥᱟᱱᱛᱟᱞᱤ ᱤᱱᱰᱟᱥᱴᱨᱤ ᱨᱮ, ᱟᱢ ᱦᱚᱛᱮᱡ ᱛᱮ? ᱮᱣᱟᱨᱰ ᱫᱚ ᱤᱧᱟᱹᱜ ᱢᱤᱞᱚᱱ ᱥᱟᱹᱜᱟᱹᱭ ᱯᱷᱤᱞᱢ ᱨᱮᱧ ᱧᱟᱢ ᱞᱮᱫᱟ ᱵᱮᱥᱴ ᱦᱤᱨᱳ, ᱵᱮᱥᱴ ᱨᱟᱭᱴᱟᱨ᱾ ᱟᱨ ᱵᱮᱥᱴ ᱦᱤᱨᱳᱭᱤᱱ ᱧᱟᱢ ᱞᱮᱫ ᱛᱟᱵᱚᱱᱟ ᱥᱩᱱᱤ ᱢᱩᱨᱢᱩ, ᱡᱟᱦᱟᱸᱭ ᱫᱚ ᱟᱵᱚ ᱱᱚᱰᱮ ᱫᱚ ᱯᱷᱟᱥᱴ ᱤᱧ ᱴᱷᱮᱡ ᱜᱮ ᱠᱟᱹᱢᱤ ᱞᱮᱫᱟ ᱱᱚᱛᱮ ᱫᱚ᱾ ᱤᱱᱟᱹ ᱯᱚᱨ ᱚᱱᱟ ᱯᱷᱤᱞᱢ ᱨᱮ ᱥᱟᱛᱴᱤ ᱮᱣᱟᱨᱰ ᱵᱚᱱ ᱧᱟᱢ ᱞᱮᱫᱟ᱾ ᱤᱱᱟᱹ ᱛᱟᱭᱚᱢ ᱵᱮᱥᱴ ᱯᱷᱤᱞᱢ ᱤᱧ ᱧᱟᱢ ᱠᱮᱫᱟ ᱱᱚᱜᱼᱚᱭ ᱨᱤᱥᱮᱱᱴᱞᱤ ᱦᱚᱞᱟ ᱢᱟᱦᱫᱮᱨ, 21 ᱰᱤᱥᱮᱢᱵᱚᱨ 2024, ᱡᱷᱟᱲᱠᱷᱚᱸᱰ ᱱᱮᱥᱱᱟᱞ ᱯᱷᱤᱞᱢ ᱯᱷᱮᱥᱴᱤᱵᱷᱟᱞ ᱨᱮ ᱵᱮᱥᱴ ᱮᱠᱴᱚᱨ ᱛᱮᱠᱚ ᱪᱩᱱᱟᱹᱣ ᱠᱤᱫᱤᱧᱟ᱾ ᱟᱨ ᱥᱟᱯᱳᱨᱴᱤᱝ ᱮᱠᱴᱚᱨ ᱤᱧ ᱧᱟᱢ ᱞᱮᱫᱟ ᱱᱟᱹᱭ ᱯᱟᱨᱚᱢ ᱫᱩᱞᱟᱹᱲᱤᱭᱟᱹ, ᱚᱱᱟ ᱫᱚ ᱨᱟᱹᱥᱠᱟᱹ ᱨᱮ, ᱨᱟᱹᱥᱠᱟᱹ ᱮᱣᱟᱨᱰ ᱩᱱᱠᱩᱣᱟᱜ ᱤᱭᱟᱹ ᱨᱮ᱾ ᱟᱨ ᱱᱟᱹᱭ ᱯᱟᱨᱚᱢ ᱫᱩᱞᱟᱹᱲᱤᱭᱟᱹ ᱜᱮ ᱟᱥᱟᱱᱥᱳᱞ ᱨᱮ ᱟᱥᱯᱷᱟ ᱯᱷᱮᱥᱴᱤᱵᱷᱟᱞ ᱵᱮᱝᱜᱚᱞ ᱨᱮ ᱡᱟᱦᱟᱸ, ᱱᱚᱰᱮ ᱥᱟᱯᱳᱨᱴᱤᱝ ᱮᱠᱴᱚᱨ ᱢᱮᱱᱛᱮ ᱠᱚ ᱚᱸᱰᱮ ᱥᱤᱨᱯᱟᱹᱧ ᱧᱟᱢ ᱟᱠᱟᱫ ᱛᱟᱦᱮᱱᱟ᱾ ᱟᱫᱚ ᱱᱚᱝᱠᱟ ᱠᱟᱹᱢᱤ ᱤᱫᱤᱭᱮᱱᱟ, ᱟᱨᱚ ᱟᱵᱚᱣᱟᱜ ᱯᱷᱤᱞᱢ ᱫᱟᱨᱟᱭ ᱛᱮ ᱟᱭᱢᱟ ᱦᱚᱲ ᱦᱚᱸ ᱮᱣᱟᱨᱰ ᱠᱚ ᱧᱟᱢᱮᱫ ᱛᱟᱵᱚᱱᱟ᱾ ᱤᱧᱟᱹᱜ ᱯᱷᱤᱞᱢ ᱠᱷᱚᱱ ᱥᱟᱣᱟᱱ ᱢᱩᱨᱢᱩ ᱦᱚᱸᱭ ᱧᱟᱢ ᱵᱟᱲᱟ ᱟᱠᱟᱫᱟᱭ, ᱥᱤᱝᱜᱟᱨ, ᱯᱷᱩᱨᱢᱩᱞ ᱦᱚᱸᱭ ᱧᱟᱢ ᱟᱠᱟᱫᱼᱟ, ᱟᱵᱚ ᱜᱤᱛᱟ ᱵᱟᱥᱠᱮ ᱦᱚᱸᱭ ᱧᱟᱢ ᱟᱠᱟᱫᱼᱟ, ᱢᱮᱞ ᱥᱤᱝᱜᱟᱨ, ᱢᱮᱞ ᱫᱚ ᱵᱟᱝ, ᱥᱚᱨᱤ, ᱯᱷᱤᱢᱮᱞ᱾ ᱟᱨᱚ ᱥᱟᱶ ᱥᱟᱶᱛᱮ ᱧᱮᱞᱚᱜᱼᱟ ᱡᱮ ᱟᱢ ᱛᱚ ᱟᱭᱢᱟ ᱜᱟᱱ ᱢᱟᱱᱮ ᱮᱠᱥᱮᱱ ᱦᱤᱨᱳ ᱢᱮᱱᱛᱮ ᱞᱮᱠᱷᱟᱜ ᱟᱢ, ᱥᱟᱶ ᱥᱟᱶᱛᱮ ᱟᱨᱚ ᱡᱟᱦᱟᱸ ᱛᱤᱱᱟᱹᱜ ᱟᱢᱟᱜ ᱢᱟᱱᱮ ᱡᱤᱵᱚᱱ ᱨᱮ ᱡᱟᱦᱟᱸ ᱛᱤᱱᱟᱹᱜ ᱢᱟᱱᱮ ᱥᱮᱨᱮᱧ ᱦᱩᱭ ᱠᱟᱱᱟ, ᱛᱚ ᱥᱮᱨᱮᱧ ᱢᱚᱫᱽᱫᱷᱮ ᱨᱮ ᱟᱢᱟᱜ ᱚᱠᱟᱴᱟᱜ ᱥᱮᱨᱮᱧ ᱟᱢᱟᱜ ᱵᱷᱟᱹᱜᱤ ᱛᱟᱦᱮᱸ ᱞᱮᱱᱟ ᱟᱨ ᱚᱱᱟ ᱥᱮᱨᱮᱧ ᱟᱢᱟᱜ ᱡᱤᱭᱚᱱ ᱥᱟᱶᱛᱮ ᱦᱚᱸ ᱠᱟᱹᱴᱤᱡ ᱠᱷᱟᱸᱰᱟᱣ ᱞᱮᱠᱟ ᱢᱚᱱᱮ ᱦᱩᱭᱩᱜ? ᱚᱱᱠᱟ ᱫᱚ ᱤᱧᱟᱹᱜ ᱵᱮᱥ ᱯᱷᱤᱞᱢ, ᱢᱟᱱᱮ ᱥᱮᱨᱮᱧ ᱦᱤᱥᱟᱹᱵ ᱛᱮᱫᱚ ᱢᱚᱡᱽ ᱤᱧ ᱵᱩᱡᱷᱟᱹᱣ ᱠᱟᱫᱟ᱾ ᱯᱷᱟᱥᱴ ᱫᱚ ᱚᱱᱮ ᱯᱩᱭᱞᱟᱹ ᱯᱷᱟᱹᱜᱩᱱ ᱨᱤᱱᱤ, ᱚᱱᱮ ᱚᱱᱟ ᱥᱮᱨᱮᱧ ᱜᱮ ᱵᱮᱥ ᱤᱧ ᱵᱩᱡᱷᱟᱹᱣ ᱠᱟᱫᱟ᱾ ᱵᱟᱹᱠᱤ ᱡᱟᱜᱮ ᱢᱮᱱᱟᱜ ᱜᱮᱭᱟ, ᱴᱷᱤᱠᱟᱹᱱ ᱜᱮᱭᱟ, ᱦᱚᱲ ᱠᱚ ᱠᱚᱢ ᱵᱮᱥᱤ ᱠᱚ ᱯᱚᱥᱚᱱᱚᱜᱼᱟ᱾ ᱟᱨ ᱢᱤᱫᱴᱮᱱ ᱥᱮᱨᱢᱟ ᱨᱤᱢᱤᱞ ᱨᱮ ᱢᱤᱫᱴᱮᱱ ᱥᱮᱨᱮᱧ ᱢᱮᱱᱟᱜ ᱛᱤᱧᱟᱹ, ᱢᱚᱱᱮ ᱜᱚᱫᱟᱹᱧ ᱟᱢ ᱛᱩᱞᱩᱡ, ᱚᱱᱮ ᱚᱱᱟ ᱥᱮᱨᱮᱧ ᱟᱹᱰᱤᱧ ᱠᱩᱥᱤᱭᱟᱫᱟ᱾ ᱚᱱᱟ ᱫᱚ ᱮᱠᱫᱚᱢ ᱢᱟᱱᱮ ᱢᱚᱱᱮ ᱴᱟᱪ ᱤᱫᱤ ᱟᱠᱟᱫ ᱛᱟᱦᱮᱱ ᱛᱤᱧᱟᱹ᱾ ᱫᱟᱫᱟ, ᱵᱮᱥᱤᱨ ᱵᱷᱟᱜᱽ ᱠᱷᱮᱛᱨᱮ ᱜᱮ ᱧᱮᱞᱚᱜᱼᱟ ᱡᱮ ᱟᱵᱚ ᱥᱟᱱᱛᱟᱲ ᱤᱱᱰᱟᱥᱴᱨᱤ ᱨᱮ ᱟᱹᱰᱤ ᱜᱟᱱ ᱮᱠᱴᱟᱨ, ᱮᱠᱴᱨᱮᱥ ᱠᱚ ᱢᱮᱱᱟᱜ ᱠᱚᱣᱟ, ᱡᱟᱦᱟᱸᱭ ᱫᱚ ᱟᱹᱰᱤ ᱜᱚᱴᱟᱝ ᱠᱤᱱᱛᱩ ᱢᱩᱵᱷᱤ ᱠᱚ ᱠᱚᱨᱟᱣ ᱠᱟᱫᱟ, ᱠᱤᱱᱛᱩ ᱵᱮᱥᱤᱨ ᱵᱷᱟᱜᱽ ᱠᱷᱮᱛᱨᱚ ᱨᱮᱜᱮ ᱧᱮᱞᱚᱜᱼᱟ ᱡᱟᱦᱟᱸ ᱢᱟᱱᱮ ᱟᱹᱫᱤᱵᱟᱹᱥᱤ ᱥᱟᱱᱛᱟᱲ ᱜᱟᱛᱟᱠ ᱨᱮᱱ ᱵᱮᱥᱤᱨ ᱵᱷᱟᱜᱽ ᱠᱷᱮᱛᱨᱚ ᱨᱮᱜᱮ ᱵᱟᱰᱟᱭᱟᱵᱚᱱ ᱡᱮ ᱫᱤᱱ ᱡᱚᱢ ᱥᱮ ᱫᱤᱱ ᱠᱟᱹᱢᱤ ᱦᱚᱲ ᱦᱮᱱᱟᱜ ᱠᱚᱣᱟ, ᱟᱨ ᱩᱱᱠᱩ ᱠᱤᱱᱛᱩ ᱯᱨᱚᱛᱮᱠ ᱫᱤᱱ ᱠᱤᱱᱛᱩ ᱰᱟᱦᱟᱨ ᱨᱮ ᱫᱷᱚᱨᱱᱟ ᱠᱚ ᱮᱢᱚᱜᱼᱟ ᱥᱮ ᱡᱟᱦᱟᱱᱟᱜ ᱡᱟᱭᱜᱟ ᱡᱚᱢᱤ ᱠᱚ ᱮᱲᱮ ᱦᱚᱪᱚᱜᱼᱟ ᱥᱮ ᱯᱨᱚᱛᱤᱵᱟᱫ ᱟᱠᱚ᱾ ᱢᱮᱱᱠᱷᱟᱱ ᱵᱮᱥᱤᱨ ᱵᱷᱟᱜᱽ ᱠᱷᱮᱛᱨᱚ ᱨᱮᱜᱮ ᱱᱚᱛᱮ ᱠᱷᱚᱱ ᱯᱨᱚᱛᱤᱵᱟᱫᱤ ᱫᱤᱠ ᱛᱷᱮᱠᱮ ᱫᱚ ᱟᱢᱮᱢ ᱧᱮᱞᱚᱜᱼᱟ, ᱟᱨ ᱱᱚᱛᱮ ᱠᱷᱚᱱ ᱵᱩᱵᱩᱱ ᱢᱟᱱᱰᱤ ᱡᱟᱦᱟᱸᱭ ᱢᱮᱛᱟᱭ ᱠᱟᱱᱟ ᱠᱚ ᱮᱠᱴᱟᱨ, ᱩᱱᱤ ᱵᱮᱱ ᱧᱮᱞᱚᱜᱼᱟ᱾ ᱢᱮᱱᱠᱷᱟᱱ ᱮᱴᱟᱜ ᱠᱚ ᱡᱟᱦᱟᱸᱭ ᱮᱠᱴᱟᱨ ᱠᱚ ᱨᱟᱠᱟᱵ ᱦᱤᱡᱩᱜ ᱠᱟᱱᱟ ᱠᱚ, ᱩᱱᱠᱩ ᱫᱚ ᱠᱤᱱᱛᱩ ᱮᱠᱷᱚᱱ ᱯᱚᱨᱡᱚᱱᱛᱚ ᱵᱟᱝ ᱠᱚ ᱧᱮᱞᱚᱜᱼᱟ᱾ ᱪᱮᱫ ᱮᱢ ᱢᱮᱱᱟ ᱱᱩᱠᱩ ᱵᱤᱥᱚᱭ ᱛᱮᱫᱚ? ᱪᱮᱫᱟᱜ ᱱᱚᱝᱠᱟ ᱫᱚ? ᱩᱱᱠᱩᱣᱟᱜ ᱠᱤ ᱛᱟᱦᱚᱞᱮ ᱩᱪᱤᱛ ᱵᱟᱝ ᱠᱟᱱ ᱛᱟᱠᱚᱣᱟ ᱡᱮ ᱟᱵᱚ ᱡᱟᱦᱟᱸᱭ ᱠᱚ ᱦᱚᱛᱮᱡ ᱛᱮᱵᱚᱱ ᱨᱟᱠᱟᱵ ᱠᱟᱱᱟ ᱥᱮ ᱡᱟᱦᱟᱸᱭ ᱠᱚᱵᱚᱱ ᱧᱮᱞᱮᱫ ᱠᱚᱣᱟ, ᱩᱱᱠᱩ ᱠᱚ ᱦᱚᱛᱮᱡ ᱛᱮ ᱛᱤᱸᱜᱩ ᱫᱟᱨᱟᱢ ᱠᱚᱣᱟ ᱵᱚᱱ ᱥᱮ ᱩᱱᱠᱩᱣᱟᱜ ᱯᱟᱥᱮ ᱨᱮᱵᱚᱱ ᱛᱟᱦᱮᱱᱟ, ᱡᱮᱨᱚᱠᱚᱢ ᱵᱷᱟᱵᱮ ᱟᱢ ᱛᱚ ᱥᱟᱱᱟᱢ ᱦᱚᱲ ᱯᱟᱥᱮ ᱨᱮᱜᱮᱢ ᱛᱤᱸᱜᱩᱱ ᱛᱮ? ᱦᱮᱸ, ᱱᱚᱣᱟ ᱦᱚᱸ ᱠᱨᱤᱴᱤᱠᱮᱞ ᱯᱨᱚᱥᱱᱚ ᱠᱟᱱ ᱜᱮᱭᱟ᱾ ᱠᱟᱨᱚᱱ ᱱᱚᱣᱟ ᱜᱩᱱᱟᱹᱱ ᱫᱚ ᱟᱹᱰᱤ ᱠᱚᱴᱷᱤᱱ ᱜᱮᱭᱟ, ᱯᱷᱤᱨ ᱵᱷᱤ ᱢᱤᱫ ᱵᱟᱨ ᱠᱟᱛᱷᱟ ᱢᱮᱱ ᱨᱮᱭᱟᱜ, ᱤᱧᱟᱹᱜ ᱞᱮᱠᱟᱛᱮ ᱚᱱᱟ ᱫᱚᱧ ᱢᱮᱱᱟ, ᱦᱚᱭᱛᱳ ᱚᱠᱚᱭ ᱠᱚ ᱠᱩᱥᱤᱭᱟᱜᱼᱟ, ᱚᱠᱚᱭ ᱵᱟᱠᱚ ᱠᱩᱥᱤᱭᱟᱜᱼᱟ᱾ ᱠᱟᱛᱷᱟ ᱫᱚ ᱠᱟᱱᱟ, ᱤᱧᱦᱚᱸ ᱡᱚᱠᱷᱚᱱ ᱮᱠᱴᱟᱨ ᱵᱟᱹᱧ ᱛᱟᱦᱮᱸ ᱠᱟᱱᱟ, ᱯᱷᱤᱞᱢ ᱞᱟᱭᱤᱱ ᱨᱮ ᱵᱟᱹᱧ ᱯᱷᱮᱰ ᱟᱠᱟᱱ ᱛᱟᱦᱮᱸᱫ, ᱩᱱ ᱚᱠᱛᱚ ᱵᱤᱵᱷᱤᱱᱱᱚ ᱥᱟᱢᱟᱡᱤᱠ ᱢᱤᱴᱤᱝ ᱢᱤᱪᱷᱤᱞ ᱠᱚᱨᱮᱧ ᱪᱟᱞᱟᱜ ᱠᱟᱱ ᱛᱟᱦᱮᱸᱱ ᱜᱮᱭᱟ᱾ ᱛᱚ ᱛᱚᱠᱷᱚᱱ ᱧᱮᱞ ᱞᱮᱱᱟ ᱡᱮ ᱟᱜᱟᱨ ᱱᱤᱡᱮᱨ ᱯᱚᱠᱮᱴ ᱨᱮ ᱯᱚᱭᱥᱟ ᱵᱟᱝ ᱛᱟᱦᱮᱱ ᱠᱷᱟᱱ ᱢᱤᱴᱤᱝ ᱢᱤᱪᱷᱤᱞ ᱵᱟᱢ ᱪᱟᱞᱟᱣ ᱫᱟᱲᱮᱭᱟᱜᱼᱟ, ᱟᱨ ᱟᱢ ᱚᱠᱚᱭ ᱦᱚᱸ ᱵᱟᱭ ᱯᱩᱪᱷᱟᱹᱣ ᱢᱮᱭᱟ᱾ ᱩᱱ ᱠᱷᱚᱡ ᱮᱠ ᱛᱚ ᱤᱧᱟᱹᱜ ᱵᱮᱠᱜᱨᱟᱣᱩᱱᱰ ᱥᱟᱯᱳᱨᱴ ᱵᱟᱹᱱᱩᱜᱼᱟ, ᱡᱮᱦᱮᱛᱩ ᱤᱧ ᱵᱟᱵᱟ ᱠᱟᱹᱴᱤᱡ ᱨᱮ ᱜᱚᱡ ᱵᱟᱹᱜᱤ ᱟᱠᱟᱫ ᱛᱤᱧᱟᱹ, ᱟᱹᱰᱤ ᱴᱩᱣᱟᱹᱨ ᱜᱤᱧ ᱛᱟᱦᱮᱸ ᱠᱟᱱᱟ᱾ ᱛᱚ ᱡᱤᱱᱤᱥ ᱦᱩᱭᱩᱜ ᱠᱟᱱᱟ, ᱚᱸᱰᱮ ᱠᱷᱚᱡ ᱤᱧ ᱩᱭᱦᱟᱹᱨ ᱠᱮᱫᱟ, ᱵᱟᱝ, ᱠᱩᱪ ᱢᱟᱱᱮ ᱪᱮᱧᱡᱽ ᱦᱩᱭᱩᱜᱼᱟ, ᱱᱤᱡᱮᱢ ᱠᱮᱴᱮᱡᱚᱜᱼᱟ ᱛᱚᱵᱮ ᱜᱮ ᱥᱚᱢᱟᱡᱮᱢ ᱥᱮᱵᱟ ᱫᱟᱲᱮᱭᱟᱜᱼᱟ᱾ ᱟᱨ ᱯᱷᱤᱞᱢ ᱞᱟᱭᱤᱱ ᱡᱟᱦᱟᱸ ᱠᱚᱲᱟᱢ ᱞᱟᱹᱭ ᱠᱮᱫ ᱠᱚᱣᱟ, ᱵᱷᱟᱹᱭ, ᱯᱷᱤᱞᱢ ᱞᱟᱭᱤᱱ ᱫᱚ ᱯᱷᱤᱞᱢ ᱞᱟᱭᱤᱱ, ᱯᱷᱤᱞᱢ ᱠᱚᱲᱟ ᱠᱚ ᱠᱟᱹᱢᱤ ᱦᱚᱪᱚᱣᱟ᱾ ᱤᱧ ᱫᱩᱧ ᱢᱮᱱᱟ, ᱥᱚᱵ ᱦᱚᱲ ᱥᱚᱢᱵᱷᱚᱵ ᱵᱟᱝ ᱠᱟᱱᱟ ᱡᱮ ᱢᱤᱴᱤᱝ ᱢᱤᱪᱷᱤᱞ ᱨᱮ ᱩᱱᱠᱩ ᱡᱳᱜᱽᱫᱟᱱ ᱠᱚ ᱫᱟᱲᱮᱭᱟᱜᱼᱟ ᱢᱮᱱᱛᱮ, ᱠᱟᱨᱚᱱ ᱩᱱᱠᱩ ᱟᱯᱱᱟᱜ ᱞᱟᱡ ᱫᱟᱠᱟ, ᱚᱱᱟ ᱥᱟᱶᱛᱮ ᱥᱟᱢᱟᱡᱤᱠ, ᱟᱵᱚ ᱫᱚ ᱟᱹᱰᱤ ᱨᱮᱸᱜᱮᱡ ᱟᱨᱴᱤᱥᱴ ᱠᱟᱱᱟ ᱵᱚᱱ᱾ ᱚᱠᱚᱭ ᱦᱚᱸ ᱚᱠᱟᱴᱟᱜ ᱯᱷᱤᱞᱢ ᱨᱮ ᱠᱟᱹᱢᱤ ᱞᱮᱠᱷᱟᱡ 5 ᱠᱨᱳᱲ ᱴᱟᱠᱟᱭ ᱧᱟᱢᱟ, ᱚᱱᱠᱟ ᱫᱚ ᱵᱟᱹᱱᱩᱜ ᱵᱚᱱᱟ᱾ ᱟᱨ ᱡᱟᱦᱟᱸᱭ ᱯᱷᱤᱞᱢ ᱵᱟᱠᱚ ᱠᱚᱨᱟᱣ ᱮᱫᱟ, ᱯᱷᱨᱤ ᱜᱮᱭᱟ ᱠᱚ ᱥᱮ ᱥᱚᱢᱚᱭ ᱢᱮᱱᱟᱜᱼᱟ, ᱩᱱᱠᱩ ᱫᱚ ᱥᱚᱢᱟᱡᱽ ᱨᱮᱭᱟᱜ ᱟᱱᱫᱳᱞᱚᱱ ᱨᱮᱦᱚᱸ ᱠᱚ ᱪᱟᱞᱟᱣ ᱠᱟᱱ ᱜᱮᱭᱟ, ᱚᱱᱟ ᱦᱚᱸᱧ ᱜᱚᱨᱵᱚᱜ ᱜᱮᱭᱟ, ᱦᱮᱸ ᱢᱟ ᱪᱟᱞᱟᱜ ᱢᱟᱠᱚ᱾ ᱢᱮᱱᱠᱷᱟᱱ ᱡᱟᱦᱟᱸᱭ ᱠᱚᱠᱚ ᱠᱟᱹᱢᱤ ᱠᱟᱱᱟ, ᱩᱱᱠᱩ ᱫᱚ ᱵᱟᱠᱚ ᱥᱚᱢᱚᱭ ᱫᱟᱲᱮᱭᱟᱜᱼᱟ᱾ ᱤᱧ ᱦᱚᱸ ᱵᱟᱹᱧ ᱥᱚᱢᱚᱭ ᱫᱟᱲᱮᱭᱟᱜ ᱠᱟᱱᱟ, ᱱᱮᱛᱟᱨ ᱟᱭᱢᱟ ᱵᱟᱹᱧ ᱪᱟᱞᱟᱜ ᱠᱟᱱᱟ᱾ ᱤᱧ ᱦᱚᱸ ᱧᱮᱞᱟᱹᱧ ᱢᱮ ᱵᱟᱠᱷᱟᱡ ᱵᱮᱥᱤ ᱤᱭᱟᱹ ᱫᱚ ᱵᱟᱹᱱᱩᱧᱟ, ᱠᱚᱢ ᱥᱚᱢ ᱡᱩᱫᱤ ᱦᱩᱭᱩᱜ ᱠᱟᱱᱟ, ᱚᱠᱟᱨᱮ ᱠᱷᱚᱵᱚᱨᱤᱧ ᱧᱟᱢᱟ, ᱢᱚᱴᱟᱢᱩᱴᱤᱧ ᱪᱟᱞᱟᱜ ᱠᱟᱱᱟ, ᱛᱚ ᱚᱱᱠᱟ ᱫᱚ ᱵᱟᱹᱧ ᱪᱟᱞᱟᱜ ᱠᱟᱱᱟ᱾ ᱛᱚ ᱪᱟᱞᱟᱜ ᱠᱟᱱ ᱨᱮᱦᱚᱸ ᱤᱧ ᱫᱚ ᱫᱟᱱᱟᱝ ᱨᱮᱜᱤᱧ ᱛᱟᱦᱮᱱ ᱠᱟᱱᱟ, ᱢᱟᱱᱮ ᱤᱧ ᱫᱚ ᱯᱷᱨᱚᱱᱴ ᱨᱮ ᱵᱟᱹᱧ ᱛᱟᱦᱮᱱ ᱠᱟᱱᱟ᱾ ᱠᱟᱨᱚᱱ ᱜᱟᱶᱛᱟ ᱥᱟᱶᱛᱟ ᱨᱮ ᱡᱟᱦᱟᱸᱭ ᱦᱮᱰ ᱠᱟᱱ ᱛᱟᱵᱚᱱ ᱠᱚ, ᱩᱱᱠᱩ ᱠᱚ ᱚᱱᱟ ᱫᱚᱠᱚ ᱞᱟᱦᱟ ᱦᱚᱪᱚᱣᱟ᱾ ᱠᱟᱨᱚᱱ ᱚᱸᱰᱮ ᱦᱚᱸ ᱡᱩᱫᱤ ᱟᱞᱮ ᱞᱮ ᱞᱟᱦᱟᱜᱼᱟ, ᱛᱚ ᱩᱱᱠᱩ ᱠᱚᱥᱴᱚ ᱠᱚ ᱵᱩᱡᱷᱟᱹᱣᱟ᱾ ᱛᱚ ᱟᱹᱞᱤᱧ ᱦᱤᱥᱟᱹᱵ ᱛᱮᱫᱚ ᱞᱤᱧ ᱢᱮᱱᱟ, ᱯᱷᱤᱞᱢ ᱞᱟᱭᱤᱱ ᱨᱮᱱ ᱫᱚ ᱯᱷᱤᱞᱢ ᱞᱮ ᱠᱟᱹᱢᱤ ᱦᱚᱪᱚᱣᱟ᱾ ᱱᱚᱣᱟ ᱦᱚᱸ ᱢᱤᱫᱴᱮᱱ ᱞᱟᱹᱲᱦᱟᱹᱭ ᱠᱟᱱᱟ, ᱟᱞᱮ ᱦᱚᱸᱞᱮ ᱞᱟᱹᱲᱦᱟᱹᱭ ᱠᱟᱱᱟ᱾ ᱟᱨ ᱥᱟᱢᱟᱡᱤᱠ ᱪᱮᱛᱟᱱ ᱨᱮ ᱡᱟᱦᱟᱸᱭ ᱟᱵᱚᱨᱮᱱ ᱜᱟᱶᱛᱟ ᱨᱮ ᱡᱟᱦᱟᱸᱭ ᱜᱚᱢᱠᱮ ᱠᱚ ᱢᱮᱱᱟᱜ ᱠᱚ ᱛᱟᱵᱚᱱᱟ, ᱩᱱᱠᱩ ᱚᱱᱟ ᱠᱚ ᱚᱨ ᱦᱚᱪᱚᱣᱟ, ᱟᱞᱮ ᱞᱮ ᱥᱟᱨᱦᱟᱣᱟᱜᱼᱟ, ᱤᱧ ᱥᱮᱫ ᱦᱚᱸᱧ ᱥᱟᱨᱦᱟᱣᱟᱜᱼᱟ, ᱡᱟᱛᱮ ᱩᱱᱠᱩ ᱚᱱᱟ ᱡᱟᱭᱜᱟ ᱨᱮ ᱟᱠᱚ ᱢᱚᱡᱽ ᱠᱚ ᱠᱟᱹᱢᱤ ᱢᱟ ᱟᱨ ᱢᱚᱡᱽ ᱠᱚ ᱠᱟᱹᱢᱤ ᱟᱹᱜᱩᱭᱮᱫᱟ᱾ ᱤᱧ ᱩᱱᱠᱩᱧ ᱥᱟᱨᱦᱟᱣ ᱠᱚᱣᱟ᱾ ᱢᱮᱱᱠᱷᱟᱱ ᱟᱨᱴᱤᱥᱴ ᱟᱛᱮ ᱡᱮ ᱠᱚ ᱢᱮᱱᱟ ᱫᱮᱞᱟ ᱟᱱᱫᱳᱞᱚᱱ ᱢᱮ ᱵᱷᱟᱹᱭ, ᱚᱱᱟ ᱟᱞᱮ ᱦᱚᱸ ᱩᱱᱟᱹᱜ ᱥᱚᱢᱚᱭ ᱵᱟᱞᱮ ᱮᱢ ᱫᱟᱲᱮᱭᱟᱜᱼᱟ᱾ ᱠᱟᱨᱚᱱ ᱱᱚᱣᱟ ᱮᱠᱮᱵᱟᱨᱮ ᱱᱚᱣᱟᱴᱟᱜ ᱯᱟᱨᱴ ᱦᱚᱸ ᱧᱮᱞᱚᱜᱼᱟ᱾ ᱟᱨ ᱡᱩᱫᱤ ᱤᱧ ᱢᱮᱱᱟ ᱟᱞᱮ ᱜᱮᱠᱚ ᱴᱟᱨᱜᱮᱴ ᱞᱮᱭᱟ, ᱡᱩᱫᱤᱧ ᱢᱮᱱᱟ, ᱛᱟᱦᱚᱞᱮ ᱜᱟᱶᱛᱟ ᱨᱮᱱ ᱦᱚᱲ ᱨᱮᱥᱯᱮᱠᱴ ᱟᱵᱚᱱ ᱪᱤᱠᱟᱛᱮ ᱛᱟᱦᱚᱞᱮ? ᱪᱮᱫᱟᱜ ᱥᱮ ᱢᱤᱫᱴᱷᱮᱡ ᱢᱤᱞᱟᱹᱣ ᱠᱟᱛᱮ ᱡᱩᱫᱤ ᱯᱷᱤᱞᱢ ᱞᱟᱭᱤᱱ, ᱥᱯᱳᱨᱴ ᱞᱟᱭᱤᱱ, ᱡᱚᱛᱚ ᱞᱟᱭᱤᱱ ᱡᱩᱫᱤ ᱢᱮᱱᱟ ᱦᱤᱡᱩᱜ ᱯᱮ, ᱚᱱᱠᱟ ᱫᱚ ᱵᱟᱵᱚᱱ ᱥᱚᱢᱚᱭ ᱫᱟᱲᱮᱭᱟᱜᱼᱟ᱾ ᱚᱱᱟᱛᱮ ᱟᱯᱚᱱ ᱟᱯᱚᱱ ᱦᱟᱨ ᱡᱟᱭᱜᱟ ᱨᱮ ᱡᱮᱢᱚᱱ ᱵᱚᱱ ᱠᱟᱹᱢᱤ ᱢᱟ, ᱟᱨ ᱦᱟᱨ ᱡᱟᱭᱜᱟ ᱠᱷᱚᱱ ᱥᱚᱢᱚᱨᱛᱷᱚᱱ ᱛᱟᱦᱮᱸ ᱢᱟ, ᱦᱮᱸ ᱢᱟ ᱢᱚᱡᱽ ᱯᱮ ᱠᱟᱹᱢᱤᱭᱮᱫᱟ, ᱢᱚᱡᱽ ᱯᱨᱚᱪᱟᱨ ᱛᱟᱵᱚᱱ ᱯᱮ, ᱢᱚᱡᱽ ᱞᱟᱹᱲᱦᱟᱹᱭᱟᱵᱚᱱ, ᱟᱞᱮ ᱦᱚᱸᱞᱮ ᱞᱟᱹᱲᱦᱟᱹᱭᱟ, ᱚᱯᱷᱤᱥ ᱨᱮᱞᱮ ᱞᱟᱹᱲᱦᱟᱹᱭᱟ, ᱛᱟᱦᱚᱞᱮ ᱚᱠᱟ ᱨᱮᱵᱚᱱ ᱠᱷᱚᱡᱚᱜ ᱠᱟᱱᱟ ᱫᱮᱞᱟᱝ᱾ ᱦᱮᱸ, ᱟᱫᱚ ᱚᱱᱟ ᱠᱷᱟᱡ ᱫᱚ ᱢᱚᱡᱚᱜᱼᱟ ᱵᱚᱞᱮ, ᱤᱧᱟᱹᱜ ᱦᱤᱥᱟᱹᱵ ᱛᱮᱫᱚ᱾ ᱫᱟᱫᱟ, ᱟᱨᱚ ᱧᱮᱞᱚᱜ ᱛᱮ ᱡᱮ ᱵᱮᱥᱤᱨ ᱵᱷᱟᱜᱽ ᱠᱷᱮᱛᱨᱚ ᱨᱮ ᱡᱮ ᱱᱚᱝᱠᱟᱱᱟᱜ ᱠᱤᱪᱷᱩ ᱠᱤᱪᱷᱩ ᱢᱟᱱᱮ ᱥᱮᱨᱮᱧ ᱛᱳᱭᱨᱤᱜ ᱠᱟᱱᱟ ᱥᱮ ᱠᱤᱪᱷᱩ ᱠᱤᱪᱷᱩ ᱢᱟᱱᱮ ᱱᱚᱝᱠᱟᱱᱟᱜ ᱥᱮᱨᱮᱧ ᱠᱚ ᱚᱞ ᱫᱟ ᱰᱟᱭᱨᱮᱠᱴᱚᱨ ᱠᱚ, ᱡᱟᱦᱟᱸ ᱫᱚ ᱟᱸᱡᱚᱢ ᱡᱳᱜᱽᱜᱚ ᱵᱟᱝ ᱠᱟᱱᱟ ᱥᱮ ᱟᱸᱡᱚᱢ ᱞᱮᱠᱟᱱᱟᱜ ᱦᱚᱲ ᱦᱚᱸ ᱵᱟᱝ ᱠᱚ ᱢᱚᱱᱮᱭᱮᱫᱟ᱾ ᱛᱟᱦᱚᱞᱮ ᱠᱤ ᱱᱚᱣᱟ ᱠᱚ ᱤᱫᱤ ᱠᱟᱛᱮ ᱪᱮᱫ ᱮᱢ ᱢᱮᱱᱟ? ᱛᱟᱦᱚᱞᱮ ᱱᱚᱣᱟ ᱠᱚ ᱱᱚᱝᱠᱟᱱᱟᱜ ᱡᱟᱦᱟᱸᱭ ᱥᱮᱨᱮᱧ ᱠᱚᱠᱚ ᱚᱞ ᱫᱟ ᱥᱮ ᱠᱚ ᱠᱚᱨᱟᱣ ᱫᱟ, ᱢᱟᱱᱮ ᱩᱱᱠᱩ ᱠᱤ ᱵᱚᱭᱠᱚᱴ ᱫᱚᱨᱠᱟᱨ ᱠᱟᱱᱟ ᱥᱮ ᱚᱠᱟᱨᱮ? ᱚᱱᱟ ᱠᱟᱛᱷᱟ ᱫᱚ ᱯᱟᱵᱽᱞᱤᱠ ᱠᱚ ᱰᱤᱥᱟᱭᱤᱰ᱾ ᱠᱟᱨᱚᱱ ᱠᱟᱱᱟ, ᱡᱟᱦᱟᱸᱭ ᱵᱟᱹᱲᱤᱡ ᱡᱩᱫᱤ ᱠᱚᱨᱟᱣ ᱫᱟ, ᱛᱚ ᱯᱟᱵᱽᱞᱤᱠ ᱜᱮᱠᱚ ᱦᱟᱭᱞᱟᱭᱤᱴ ᱤᱫᱤ ᱠᱟᱱᱟ, ᱟᱞᱮ ᱫᱚ ᱵᱟᱞᱮ ᱦᱟᱭᱞᱟᱭᱤᱴ ᱠᱟᱱᱟ᱾ ᱡᱟᱦᱟᱸᱭ ᱞᱤᱨᱤᱠ ᱵᱟᱹᱲᱤᱡ ᱮ ᱚᱞᱮᱫ ᱠᱟᱱᱟ, ᱩᱱᱤ ᱞᱤᱨᱤᱠ ᱪᱟᱜ ᱥᱮᱨᱮᱧ ᱮᱢ ᱵᱮᱱᱟᱣ ᱦᱚᱪᱚᱭᱮᱭᱟ? ᱠᱟᱛᱷᱟ ᱠᱟᱱᱟ, ᱡᱟᱦᱟᱸᱭ ᱰᱚᱵᱚᱞ ᱢᱤᱱᱤᱝ ᱵᱟᱞᱟ ᱥᱮᱨᱮᱧ ᱠᱚ ᱚᱞ ᱠᱟᱛᱮ ᱠᱚ ᱦᱟᱭᱞᱟᱭᱤᱴ ᱫᱟ, ᱚᱱᱟᱜᱮ ᱧᱮᱞᱟᱢ ᱯᱚᱯᱩᱞᱟᱨ ᱪᱟᱹᱞᱩᱜ ᱠᱟᱱ ᱛᱟᱠᱚᱣᱟ᱾ ᱠᱟᱨᱚᱱ ᱩᱱᱠᱩ ᱫᱚ ᱚᱱᱟ ᱜᱟᱛᱟᱠ ᱨᱮᱱ ᱦᱚᱲ ᱠᱟᱱᱟ ᱠᱚ, ᱢᱟᱱᱮ ᱥᱚᱵ ᱜᱟᱛᱟᱠ ᱨᱮᱱ ᱜᱮ ᱦᱚᱲ ᱢᱮᱱᱟᱜ ᱠᱚᱣᱟ᱾ ᱟᱫᱚ ᱚᱱᱟ ᱫᱚ ᱟᱞᱮ ᱦᱚᱸ ᱵᱟᱞᱮ ᱵᱚᱱᱫᱚ ᱫᱟᱲᱮᱭᱟᱜᱼᱟ, ᱠᱟᱨᱚᱱ ᱩᱱᱠᱩ ᱟᱠᱚᱣᱟᱜ, ᱢᱟᱱᱮ ᱩᱱ ᱢᱟᱨᱟᱝ ᱵᱷᱟᱨᱚᱛ ᱫᱤᱥᱚᱢ ᱚᱠᱟ ᱠᱚᱱᱟ ᱠᱷᱚᱱ ᱠᱚ ᱵᱮᱱᱟᱣᱮᱫ ᱠᱟᱱᱟ, ᱚᱱᱟ ᱢᱟᱱᱮ ᱜᱩᱯᱤ ᱨᱮᱭᱟᱜ ᱦᱚᱸ ᱟᱵᱚᱣᱟᱜ ᱵᱟᱝ ᱠᱟᱱᱟ, ᱚᱱᱟ ᱫᱚ ᱫᱚᱨᱥᱚᱠᱟᱜ ᱜᱩᱯᱤ ᱠᱟᱱᱟ᱾ ᱚᱱᱟ ᱮᱞᱟᱠᱟ ᱨᱮᱱ ᱡᱟᱦᱟᱸᱭ ᱥᱟᱢᱟᱡᱤᱠ ᱯᱚᱨᱤᱠᱟᱴᱷᱟᱢᱳ ᱢᱮᱱᱟᱜ ᱠᱚ ᱛᱟᱵᱚᱱᱟ, ᱩᱱᱠᱩᱣᱟᱜ ᱰᱤᱭᱩᱴᱤ ᱠᱟᱱᱟ, ᱵᱷᱟᱹᱭ ᱟᱢ ᱜᱟᱹᱞᱟᱹᱛ ᱮᱢ ᱠᱚᱨᱟᱣ ᱠᱟᱫᱟ, ᱛᱚ ᱟᱢᱟᱜ ᱵᱤᱨᱳᱫᱷ ᱦᱩᱭᱩᱜ ᱫᱚᱨᱠᱟᱨ, ᱥᱴᱚᱯ ᱦᱩᱭᱩᱜ ᱫᱚᱨᱠᱟᱨ, ᱩᱱᱤ ᱚᱱᱛᱮ ᱠᱚ ᱢᱮᱛᱟᱭ ᱢᱟ᱾ ᱚᱱᱟ ᱤᱧ ᱥᱮᱫ ᱫᱚᱧ ᱢᱮᱱᱟ, ᱢᱟᱱᱮ ᱮᱞᱟᱠᱟ ᱮᱞᱟᱠᱟ ᱵᱷᱤᱛᱛᱤ ᱡᱩᱫᱤ ᱥᱟᱢᱟᱡᱤᱠ ᱠᱚ ᱠᱟᱹᱢᱤᱭᱟ, ᱛᱟᱦᱚᱞᱮ ᱚᱴᱳᱢᱮᱴᱤᱠ ᱢᱚᱡᱽ ᱠᱟᱹᱢᱤᱭᱟ᱾ ᱩᱠᱩᱨ ᱟᱵᱚ ᱟᱥᱟᱱᱥᱳᱞ ᱠᱷᱚᱱ ᱵᱟᱝ ᱵᱮᱱᱟᱜ ᱠᱟᱱ ᱵᱟᱹᱲᱤᱡ ᱥᱮᱨᱮᱧ, ᱟᱵᱚ ᱠᱚᱞᱟᱱᱤ ᱱᱚᱫᱤᱭᱟ ᱠᱷᱚᱱ ᱦᱚᱸ ᱵᱟᱝ ᱵᱮᱱᱟᱜ ᱠᱟᱱ ᱫᱚ ᱵᱟᱹᱲᱤᱡ ᱥᱮᱨᱮᱧ, ᱟᱵᱚ ᱥᱟᱣᱟᱱ ᱢᱩᱨᱢᱩ ᱦᱚᱸ ᱵᱟᱹᱲᱤᱡ ᱵᱟᱭ ᱥᱮᱨᱮᱧᱮᱫ ᱠᱟᱱ ᱫᱚ, ᱟᱵᱚ ᱥᱴᱤᱵᱷᱮᱱ ᱴᱩᱰᱩ ᱦᱚᱸ ᱰᱚᱵᱚᱞ ᱢᱤᱱᱤᱝ ᱵᱟᱭ ᱥᱮᱨᱮᱧᱮᱫ ᱠᱟᱱ ᱫᱚ, ᱱᱩᱠᱩ ᱫᱚ ᱥᱚᱵ ᱵᱚᱭᱮᱥ ᱵᱮᱥ ᱥᱤᱝᱜᱟᱨ ᱠᱟᱱᱟ ᱠᱚ᱾ ᱡᱟᱦᱟᱸᱭ ᱢᱟᱱᱮ ᱪᱮᱫ ᱞᱮᱠᱟᱧ ᱞᱟᱹᱭᱟ, ᱩᱱᱠᱩ ᱛᱷᱟᱨᱰ ᱠᱞᱟᱥ ᱱᱚᱢᱵᱚᱨ ᱨᱮᱱ ᱡᱟᱦᱟᱸᱭ ᱥᱤᱝᱜᱟᱨ ᱠᱚ ᱢᱮᱱᱟᱜ ᱠᱚᱣᱟ, ᱰᱚᱵᱚᱞ ᱢᱤᱱᱤᱝ ᱠᱚ ᱠᱚᱨᱟᱣᱟ, ᱵᱷᱟᱞᱮ ᱦᱟᱭᱞᱟᱭᱤᱴᱚᱜ ᱠᱟᱱᱟ ᱠᱚ, ᱚᱱᱟ ᱟᱞᱟᱫᱟ ᱠᱟᱛᱷᱟ ᱠᱟᱱᱟ᱾ ᱢᱮᱱᱠᱷᱟᱱ ᱥᱚᱢᱟᱡᱽ ᱪᱤᱱᱛᱟᱹ ᱠᱟᱛᱮ ᱡᱩᱫᱤ ᱡᱟᱦᱟᱸᱭ ᱥᱮᱨᱮᱧᱟ, ᱤᱧ ᱫᱚᱧ ᱥᱟᱨᱦᱟᱣᱮᱭᱟ᱾ ᱡᱟᱦᱟᱸᱭ ᱵᱟᱭ ᱥᱮᱨᱮᱧᱟ ᱥᱚᱢᱟᱡᱽ ᱪᱤᱱᱛᱟᱹ ᱠᱟᱛᱮ, ᱤᱧ ᱫᱚ ᱚᱸᱰᱮ ᱫᱚ ᱰᱚᱵᱚᱞ ᱢᱤᱱᱤᱝ ᱫᱚ ᱤᱧᱟᱹᱜ ᱥᱚᱢᱚᱨᱛᱷᱚᱱ ᱵᱟᱹᱱᱩᱧᱟ᱾ ᱦᱮᱸ, ᱢᱤᱫᱴᱮᱱ ᱞᱟᱵᱷ ᱥᱴᱳᱨᱤ ᱵᱟᱨᱭᱟ ᱠᱚᱲᱟ ᱠᱩᱲᱤ ᱠᱤᱱ ᱥᱮᱨᱮᱧ ᱧᱚᱜᱟ, ᱚᱱᱟ ᱫᱚ ᱵᱮᱠᱛᱤᱜᱚᱛᱚ ᱵᱮᱥ ᱜᱮᱭᱟ ᱵᱚᱞᱮ, ᱟᱫᱚ ᱚᱸᱰᱮ ᱫᱚ ᱵᱟᱹᱲᱤᱡ ᱫᱚ ᱵᱟᱝ ᱠᱟᱱᱟ ᱚᱱᱟ ᱫᱚ᱾ ᱢᱮᱱᱠᱷᱟᱱ ᱰᱚᱵᱚᱞ ᱢᱤᱱᱤᱝ ᱫᱚ ᱛᱷᱚᱲᱟ ᱵᱟᱹᱲᱤᱡ ᱜᱮ ᱟᱸᱡᱚᱢᱚᱜᱼᱟ, ᱟᱸᱡᱚᱢᱚᱜ ᱠᱟᱱ ᱜᱮᱭᱟ᱾ ᱫᱟᱫᱟ, ᱛᱟᱦᱚᱞᱮ ᱮᱠᱷᱚᱱ ᱯᱚᱨᱡᱚᱱᱛᱚ ᱟᱢᱟᱜ ᱚᱲᱟᱜ ᱨᱮᱫᱚ, ᱯᱷᱮᱢᱮᱞᱤ ᱨᱮᱫᱚ ᱚᱠᱚᱭ ᱚᱠᱚᱭ? ᱯᱷᱮᱢᱮᱞᱤ ᱫᱚ ᱵᱟᱹᱦᱩ ᱢᱮᱱᱟᱭᱟ ᱟᱨ ᱤᱧ ᱨᱮᱱ ᱢᱤᱫᱴᱮᱱ ᱠᱚᱲᱟ ᱢᱮᱱᱟᱭᱟ᱾ ᱱᱚᱜᱼᱚᱭ ᱦᱟᱸᱜ 8.5 ᱥᱟᱞ ᱦᱩᱭᱩᱜ ᱠᱟᱱ ᱛᱤᱧᱟᱹ᱾ ᱟᱨ ᱤᱧ ᱫᱟᱫᱟ ᱛᱟᱠᱚ ᱢᱮᱱᱟᱜ ᱠᱚᱣᱟ, ᱟᱞᱮ ᱫᱚ ᱡᱩᱫᱟᱹ ᱨᱮ ᱢᱮᱱᱟᱜ ᱞᱤᱧᱟ᱾ ᱤᱧ ᱫᱟᱫᱟ ᱛᱟᱹᱞᱤᱧ ᱵᱟᱨ ᱵᱚᱭᱦᱟᱜ ᱜᱮᱭᱟᱞᱤᱧ, ᱩᱱᱤᱭᱟᱜ ᱯᱷᱮᱢᱮᱞᱤ ᱟᱞᱟᱫᱟ, ᱤᱧᱟᱹᱜ ᱟᱞᱟᱫᱟ, ᱯᱷᱮᱢᱮᱞᱤ ᱟᱞᱟᱫᱟ᱾ ᱟᱨ ᱚᱱᱠᱟ ᱵᱟᱹᱯᱩ ᱦᱟᱲᱟᱢ ᱛᱟᱠᱚ ᱨᱮᱱ ᱵᱚᱭᱦᱟ ᱫᱚ ᱟᱹᱰᱤ ᱜᱟᱱ ᱜᱮ ᱢᱮᱱᱟᱜ ᱠᱚᱣᱟ, ᱵᱟᱠᱷᱳᱞ ᱫᱚ ᱞᱟᱹᱴᱩ ᱜᱮᱭᱟ᱾ ᱛᱟᱦᱚᱞᱮ ᱠᱤ ᱟᱢᱟᱜ ᱢᱚᱱᱮ ᱦᱩᱭᱩᱜ ᱛᱟᱢ ᱛᱮ ᱡᱮ ᱡᱟᱦᱟᱸᱭ ᱟᱢᱨᱮᱱ ᱵᱟᱹᱵᱩ ᱢᱮᱱᱟᱭᱟ, ᱩᱱᱤ ᱦᱚᱸ ᱢᱤᱫ ᱫᱤᱱ ᱦᱟᱨᱟᱜᱼᱟᱭ, ᱢᱤᱫᱴᱮᱱ ᱥᱟᱶᱛᱟᱞᱤ ᱡᱚᱜᱚᱛ ᱨᱮᱱ ᱟᱹᱰᱤ ᱢᱟᱨᱟᱝ ᱡᱩᱞᱩᱜ ᱤᱯᱤᱞ ᱦᱩᱭᱩᱜᱼᱟᱭ? ᱵᱟ, ᱚᱱᱟ ᱫᱚ ᱵᱟᱹᱧ ᱰᱤᱥᱟᱭᱤᱰ ᱫᱟᱲᱮᱭᱟᱜᱼᱟ, ᱠᱟᱨᱚᱱ ᱩᱱᱤᱭᱟᱜ ᱢᱚᱞᱚᱝ ᱨᱮ ᱪᱮᱫ ᱚᱞ ᱢᱮᱱᱟᱜᱼᱟ ᱤᱧ ᱦᱚᱸ ᱵᱟᱹᱧ ᱵᱟᱰᱟᱭᱟ᱾ ᱠᱟᱨᱚᱱ ᱠᱟᱱᱟ, ᱚᱱᱟ ᱫᱚ ᱜᱤᱫᱽᱨᱟᱹᱭᱟᱜ ᱢᱚᱞᱚᱝ ᱨᱮᱭᱟᱜ ᱛᱟᱠᱫᱤᱨ ᱪᱮᱫ ᱠᱟᱱᱟ, ᱤᱧ ᱛᱷᱚᱲᱤᱧ ᱵᱟᱰᱟᱭ ᱠᱟᱱ ᱛᱟᱦᱮᱱᱟ ᱤᱧ ᱱᱚᱣᱟᱧ ᱠᱚᱨᱟᱣᱟ᱾ ᱤᱧᱟᱹᱜ ᱤᱪᱪᱷᱟᱹ ᱛᱟᱦᱮᱸ ᱠᱟᱱ ᱛᱤᱧᱟᱹ ᱯᱨᱟᱭᱢᱟᱨᱤ ᱴᱤᱪᱟᱨ, ᱟᱫᱚ ᱡᱚᱵ ᱮᱠᱡᱟᱢ ᱠᱚ ᱯᱨᱚᱪᱩᱨ ᱤᱧ ᱮᱢᱮᱫ ᱛᱟᱦᱮᱱᱟ, ᱯᱷᱩᱴᱵᱚᱞᱟᱨ ᱤᱧ ᱛᱟᱦᱮᱸ ᱠᱟᱱᱟ, ᱠᱷᱩᱵ ᱴᱚᱯ ᱤᱧ ᱮᱱᱮᱡ ᱠᱟᱱ ᱛᱟᱦᱮᱱᱟ, ᱰᱤᱯᱷᱮᱱᱥ ᱮᱱᱮᱡ ᱠᱟᱱ ᱛᱟᱦᱮᱱᱟ, ᱛᱚᱠᱷᱚᱱ ᱦᱚᱸ ᱯᱚᱯᱩᱞᱟᱨ ᱧᱩᱛᱩᱢ ᱛᱤᱧ ᱤᱧᱟᱹᱜ, ᱵᱚᱞ ᱮᱱᱮᱡ ᱥᱚᱢᱚᱭ ᱦᱚᱸ ᱟᱹᱰᱤ ᱵᱮᱥ ᱧᱩᱛᱩᱢ ᱛᱟᱦᱮᱸ ᱠᱟᱱ ᱛᱤᱧᱟᱹ᱾ ᱯᱷᱤᱞᱢ ᱞᱟᱭᱤᱱ ᱫᱚ ᱤᱧᱟᱹᱜ ᱤᱪᱪᱷᱟᱹ ᱵᱟᱝ ᱛᱟᱦᱮᱸ ᱠᱟᱱᱟ, ᱟᱹᱰᱤ ᱫᱮᱨᱤ ᱯᱚᱨ ᱚᱱᱟ ᱫᱚ ᱦᱩᱭ ᱠᱟᱱ ᱛᱤᱧᱟᱹ᱾ ᱡᱚᱠᱷᱚᱱ ᱯᱟᱲᱦᱟᱣ ᱠᱚᱢᱯᱞᱤᱴ ᱵᱚᱞᱮ ᱮᱴᱟᱜ ᱮᱴᱟᱜ ᱥᱟᱱᱛᱟᱲ ᱯᱷᱤᱞᱢ ᱤᱧ ᱧᱮᱞ ᱮᱫᱟ ᱡᱮ ᱯᱷᱟᱭᱴᱤᱝ ᱨᱮ ᱠᱚᱢᱡᱩᱨᱤ ᱜᱮ, ᱟᱨ ᱤᱧ ᱠᱷᱩᱫ ᱢᱟᱥᱴᱟᱨ ᱧᱟᱢ ᱠᱟᱛᱮ ᱮᱰᱢᱤᱥᱚᱱ ᱤᱧ ᱠᱟᱨᱟᱴᱷᱟ ᱪᱮᱫ ᱞᱟᱹᱜᱤᱫ, ᱠᱟᱨᱟᱴᱷᱟᱧ ᱯᱷᱟᱥᱴ ᱵᱞᱮᱠ ᱵᱮᱞᱴ ᱠᱚᱨᱟᱣ ᱠᱤᱫᱟᱹᱧ᱾ ᱤᱱᱟᱹ ᱠᱟᱛᱮ ᱤᱧ ᱫᱚ ᱵᱟ ᱯᱷᱤᱞᱢ ᱤᱧ ᱱᱚᱣᱟᱧ ᱵᱚᱫᱚᱞᱟ, ᱛᱚ ᱤᱧ ᱚᱱᱟ ᱛᱷᱚᱲᱟᱧ ᱮᱢ ᱠᱮᱫᱟ, ᱢᱟᱨᱥᱟᱞ ᱯᱷᱟᱭᱤᱴ ᱨᱮ ᱫᱷᱮᱭᱟᱱ ᱟᱹᱫᱤᱧ᱾ ᱚᱱᱟᱛᱮ ᱯᱷᱟᱭᱤᱴ ᱥᱤᱠᱩᱭᱮᱱᱥ ᱫᱚ ᱵᱮᱥ ᱜᱮᱛᱤᱧᱟ, ᱵᱟᱹᱧ ᱢᱮᱱᱟ ᱠᱷᱟᱨᱟᱯᱟ᱾ ᱟᱯᱟᱛᱚᱛᱚ ᱨᱟᱹᱜᱷᱩ ᱫᱟ ᱯᱷᱤᱞᱢ ᱠᱷᱚᱱ ᱜᱮ ᱱᱤᱛ ᱦᱟᱹᱵᱤᱡ ᱛᱮ ᱤᱧᱟᱹᱜ ᱯᱷᱟᱭᱴᱤᱝ ᱫᱚ ᱵᱚᱞᱮ ᱚᱱᱟ ᱨᱮᱫᱚ ᱵᱮᱥᱤᱠ ᱫᱚ ᱫᱷᱮᱭᱟᱱᱚᱜ ᱜᱮᱭᱟ, ᱚᱱᱟ ᱟᱨ ᱥᱴᱳᱨᱤ, ᱥᱚᱢᱟᱡᱽ ᱞᱟᱹᱜᱤᱫ ᱥᱴᱳᱨᱤ ᱞᱟᱭᱤᱱ, ᱤᱱᱟᱹ ᱫᱚ ᱫᱷᱮᱭᱟᱱ ᱫᱚᱨᱠᱟᱨ ᱠᱟᱱᱟ᱾ ᱫᱟᱫᱟ, ᱟᱨᱚ ᱢᱤᱫᱴᱟᱝ ᱠᱩᱠᱞᱤ ᱢᱮᱱᱟᱜᱼᱟ, ᱡᱟᱦᱟᱸ ᱫᱚ ᱥᱟᱱᱟᱢ ᱦᱚᱲᱟᱜ ᱜᱮ, ᱟᱹᱰᱤ ᱩᱛᱟᱹᱨ ᱦᱚᱲᱟᱜ ᱠᱩᱠᱞᱤ᱾ ᱢᱮᱱᱫᱟᱹᱧ, ᱟᱢᱟᱜ ᱡᱚᱠᱷᱚᱱ ᱵᱟᱯᱞᱟ ᱦᱩᱭ ᱠᱟᱱ ᱛᱟᱦᱮᱱᱟ, ᱟᱫᱚ ᱟᱢᱟᱜ ᱵᱟᱯᱞᱟ ᱫᱚ ᱠᱤ ᱞᱟᱵᱷ ᱢᱮᱨᱮᱡᱽ ᱛᱟᱦᱮᱸ ᱞᱮᱱ ᱛᱟᱢᱟ ᱥᱮ ᱮᱨᱮᱧᱡᱽ ᱢᱮᱨᱮᱡᱽ? ᱵᱟ, ᱮᱨᱮᱧᱡᱽ ᱢᱮᱨᱮᱡᱽ᱾ ᱱᱚᱣᱟ ᱫᱚ ᱤᱧ ᱫᱚ ᱵᱟᱹᱦᱩ ᱠᱩᱲᱤ ᱦᱚᱸ ᱵᱟᱹᱧ ᱧᱮᱞ ᱠᱟᱫᱮ ᱛᱟᱦᱮᱱᱟ᱾ ᱟᱞᱮ ᱫᱚ ᱵᱟᱯᱞᱟ ᱞᱟᱜᱟᱣ ᱮᱱᱟ, ᱜᱟᱞᱢᱟᱨᱟᱣ ᱦᱩᱭᱱᱟ, ᱯᱷᱟᱭᱱᱮᱞ ᱮᱱᱟ, ᱡᱩᱫᱤ ᱠᱩᱥᱤᱜ ᱠᱷᱟᱡ ᱯᱮ ᱴᱷᱤᱠᱟᱹᱱ ᱜᱮᱭᱟ᱾ ᱛᱚ ᱦᱚᱨᱚᱜ ᱤᱧ ᱠᱩᱞ ᱠᱟᱜ ᱠᱚᱣᱟ, ᱵᱟᱹᱨᱭᱟᱹᱛ ᱤᱧ ᱪᱟᱞᱟᱣ ᱮᱱᱟ, ᱤᱧ ᱛᱚ ᱩᱱᱠᱩᱣᱟᱜ ᱚᱲᱟᱜ ᱦᱚᱸ ᱵᱟᱹᱧ ᱧᱮᱞ ᱠᱟᱫ ᱛᱟᱦᱮᱱᱟ᱾ ᱢᱟᱱᱮ ᱚᱠᱟ ᱟᱹᱛᱩ ᱨᱮᱱ ᱠᱟᱱᱟᱭ ᱠᱩᱲᱤ, ᱚᱱᱟ ᱦᱚᱸ ᱵᱟᱹᱧ ᱧᱮᱞ ᱠᱟᱫ ᱛᱟᱦᱮᱱᱟ᱾ ᱰᱟᱭᱨᱮᱠᱴ ᱵᱟᱹᱨᱭᱟᱹᱛ ᱤᱧ ᱪᱟᱞᱟᱣ ᱠᱟᱱᱟ, ᱛᱚᱵᱮ ᱟᱹᱛᱩ ᱚᱲᱟᱜ ᱤᱧ ᱧᱮᱞᱟ᱾ ᱤᱧ ᱫᱚ ᱢᱟᱱᱮ ᱠᱳᱭ ᱯᱨᱮᱢ ᱢᱚᱦᱟᱵᱵᱚᱛ ᱚᱱᱟ ᱫᱚ ᱵᱟᱹᱱᱩᱜ ᱛᱤᱧᱟᱹ᱾ ᱛᱟᱦᱚᱞᱮ ᱱᱚᱝᱠᱟᱱᱟᱜ ᱢᱤᱫᱴᱟᱝ ᱫᱤᱱ ᱛᱚ ᱦᱩᱭᱩᱜᱼᱟ, ᱛᱟᱦᱚᱞᱮ ᱠᱷᱩᱵ ᱢᱚᱡᱟ ᱨᱮᱱᱟᱜ ᱫᱤᱱ, ᱡᱮᱦᱮᱛᱩ ᱟᱢ ᱠᱳᱱᱳ ᱫᱤᱱ ᱧᱮᱞ ᱦᱚᱸ ᱵᱟᱢ ᱧᱮᱞ ᱠᱟᱫᱮ ᱛᱟᱦᱮᱱᱟ᱾ ᱦᱮᱸ, ᱢᱚᱡᱟ ᱨᱮᱭᱟᱜ ᱫᱤᱱ ᱫᱚ ᱱᱤᱭᱟᱹ ᱦᱚᱸ ᱠᱟᱱ ᱜᱮᱭᱟ, ᱠᱟᱨᱚᱱ ᱤᱧ ᱢᱤᱫᱴᱮᱱ ᱯᱟᱹᱛᱭᱟᱹᱣ ᱛᱟᱦᱮᱸ ᱠᱟᱱ ᱛᱤᱧᱟᱹ, ᱩᱱᱟᱹᱜ ᱯᱷᱤᱞᱢ ᱤᱧ ᱵᱮᱱᱟᱣ ᱮᱫᱟ, ᱩᱱᱟᱹᱜ ᱠᱚᱢᱯᱤᱴᱤᱥᱚᱱ ᱴᱟᱴᱟᱧ ᱪᱟᱞᱟᱜᱼᱟ, ᱟᱹᱰᱤ ᱨᱚᱠᱚᱢ ᱠᱩᱞᱤᱧ ᱧᱮᱞ ᱠᱮᱫ ᱠᱚᱣᱟ, ᱟᱹᱰᱤ ᱨᱚᱠᱚᱢ ᱢᱚᱰᱮᱞ ᱠᱚ, ᱟᱭᱢᱟ ᱨᱚᱠᱚᱢ ᱩᱱᱠᱩᱣᱟᱜ ᱨᱚᱝ ᱨᱩᱯ ᱤᱧ ᱧᱮᱞᱮᱫ ᱛᱟᱠᱚᱣᱟ᱾ ᱵᱚᱞᱮ ᱤᱧ ᱫᱚ ᱨᱮᱸᱜᱮᱡ ᱜᱤᱫᱽᱨᱟᱹ ᱥᱮ, ᱤᱧ ᱵᱟᱲᱟᱭᱟ ᱢᱤᱫ ᱫᱤᱱ ᱡᱩᱫᱤ ᱵᱷᱟᱹᱜᱤ ᱚᱲᱟᱜ ᱨᱮᱱ ᱠᱩᱲᱤ ᱴᱷᱮᱱ ᱤᱧ ᱵᱟᱯᱞᱟᱜᱼᱟ ᱥᱮ ᱠᱚ ᱵᱟᱯᱞᱟᱭᱟ, ᱛᱟᱦᱚᱞᱮ ᱤᱧ ᱠᱚ ᱜᱩᱞᱟᱢᱤᱧᱟ, ᱵᱚᱞᱮ ᱤᱧ ᱯᱷᱤᱞᱢ ᱵᱟᱠᱚ ᱠᱟᱹᱢᱤ ᱦᱚᱪᱚᱭ ᱛᱤᱧᱟᱹ᱾ ᱤᱧᱟᱹᱜ ᱩᱫᱽᱫᱮᱥᱥᱚ ᱛᱟᱦᱮᱸ ᱠᱟᱱᱟ ᱯᱷᱤᱞᱢ ᱡᱟᱛᱮᱧ ᱵᱮᱱᱟᱣ ᱢᱟ᱾ ᱟᱨ ᱤᱱᱟᱹ ᱦᱚᱛᱮᱡ ᱛᱮ ᱪᱟᱹᱠᱨᱤ ᱠᱚ ᱵᱟᱹᱧ ᱡᱚᱭᱮᱱ ᱠᱟᱱᱟ, ᱪᱟᱹᱠᱨᱤ ᱥᱮᱫ ᱫᱷᱮᱭᱟᱱ ᱵᱟᱹᱜᱤ ᱟᱹᱫᱤᱧ᱾ ᱤᱧ ᱫᱚ ᱵᱤᱡᱽᱱᱮᱥ ᱤᱧ, ᱡᱟᱦᱟᱸ ᱞᱮᱠᱟ ᱠᱟᱛᱮ ᱜᱮ ᱱᱚᱜᱼᱚᱭ ᱪᱟᱹᱞᱩᱜ ᱠᱟᱱᱟ ᱴᱷᱮᱞᱟ ᱴᱷᱮᱞᱤ ᱠᱟᱛᱮ, ᱦᱮᱸ, ᱠᱚᱢ ᱵᱮᱥᱤ ᱠᱟᱛᱮ ᱵᱚᱱ ᱡᱚᱢᱮᱫ ᱜᱮᱭᱟ᱾ ᱟᱨ ᱢᱚᱞᱚᱝ ᱨᱮ ᱡᱟᱦᱟᱸ ᱢᱮᱱᱟᱜᱼᱟ ᱚᱱᱟ ᱜᱮ᱾ ᱛᱟᱦᱚᱞᱮ ᱮᱠᱷᱚᱱ ᱯᱚᱨᱡᱚᱱᱛᱚ ᱛᱟᱦᱚᱞᱮ ᱞᱟᱦᱟ ᱥᱮᱫ ᱟᱨᱚ ᱪᱮᱫ ᱪᱤᱱᱛᱟᱹ ᱵᱷᱟᱵᱽᱱᱟ ᱦᱮᱱᱟᱜᱼᱟ, ᱚᱠᱟ ᱞᱮᱠᱟᱱᱟᱜ ᱯᱷᱤᱞᱢ ᱠᱚᱢ ᱩᱰᱩᱠ ᱮᱫᱟ ᱛᱟᱦᱚᱞᱮ? ᱞᱟᱦᱟ ᱥᱮᱫ ᱯᱷᱤᱞᱢ ᱵᱮᱱᱟᱣ ᱨᱮᱭᱟᱜ ᱫᱚ ᱢᱮᱱᱟᱜᱼᱟ ᱡᱮ ᱵᱮᱥ ᱫᱷᱟᱨᱟ ᱵᱮᱱᱟᱜ ᱢᱟ, ᱥᱮᱨᱚᱠᱚᱢ ᱯᱷᱟᱭᱱᱮᱱᱥ ᱟᱵᱚᱣᱟᱜ ᱫᱚ ᱠᱚᱢ ᱜᱮᱭᱟ ᱛᱚ, ᱟᱫᱚ ᱚᱱᱟ ᱯᱷᱟᱭᱱᱮᱱᱥ ᱴᱷᱤᱠ ᱴᱷᱟᱠ ᱡᱩᱫᱤ ᱢᱚᱴᱟ ᱧᱚᱜ ᱨᱮᱴ, ᱢᱟᱱᱮ 50 ᱞᱟᱠᱷ, 20 ᱞᱟᱠᱷ, 20 ᱞᱟᱠᱷ ᱛᱮᱫᱚ ᱢᱟᱠᱚ ᱵᱮᱱᱟᱣᱮᱫ ᱠᱟᱱ ᱜᱮᱭᱟ, ᱢᱟᱱᱮ 50 ᱞᱟᱠᱷ ᱭᱟ 1 ᱠᱳᱴᱤ ᱴᱟᱠᱟ ᱨᱮᱭᱟᱜ ᱯᱷᱤᱞᱢ ᱡᱩᱫᱤ ᱵᱮᱱᱟᱣ ᱞᱮᱜᱟ ᱦᱩᱭᱩᱜ ᱠᱷᱟᱡ, ᱢᱤᱫ ᱪᱷᱚᱴ ᱵᱚᱱ ᱴᱨᱟᱭᱟ ᱪᱮᱫ ᱞᱮᱠᱟ ᱢᱟᱨᱠᱮᱴᱤᱝᱚᱜ ᱠᱟᱱᱟ, ᱦᱮᱸ ᱥᱮ? ᱠᱟᱛᱷᱟ ᱠᱟᱱᱟ, ᱞᱟᱹᱴᱩ ᱵᱟᱡᱮᱴ ᱵᱟᱞᱟ ᱯᱷᱤᱞᱢ ᱱᱤᱛ ᱦᱚᱸ ᱟᱹᱣᱨᱤ ᱵᱮᱱᱟᱜ ᱛᱟᱵᱚᱱᱟ, ᱯᱨᱚᱰᱭᱩᱥᱟᱨ ᱚᱱᱠᱟ ᱵᱟᱹᱱᱩᱜ ᱠᱚ ᱛᱟᱵᱚᱱᱟ, ᱟᱨ ᱚᱱᱟ ᱪᱤᱱᱛᱟᱹ ᱫᱷᱟᱨᱟ ᱨᱮᱱ ᱦᱚᱲ ᱟᱹᱰᱤ ᱵᱚᱱ ᱠᱚᱢ ᱜᱮᱭᱟ, ᱴᱷᱤᱠ ᱟᱪᱷᱮ? ᱟᱨ ᱴᱷᱮᱞᱟᱣ ᱞᱟᱦᱟ ᱵᱟᱞᱟ ᱦᱚᱸ ᱵᱟᱹᱱᱩᱜ ᱠᱚᱣᱟ᱾ ᱚᱠᱚᱭ ᱵᱮᱱᱟᱣᱮᱫ ᱠᱟᱱᱟᱭ ᱛᱚ ᱵᱮᱱᱟᱣᱮᱫ ᱠᱟᱱᱟᱭ, ᱛᱤᱱᱟᱹᱜ ᱫᱚᱢ ᱢᱮᱱᱟᱜᱼᱟ ᱩᱱᱟᱹᱜ ᱠᱚᱨᱟᱣ ᱦᱩᱭᱩᱜ ᱠᱟᱱᱟ ᱱᱤᱡᱮᱛᱮ᱾ ᱦᱟᱱᱛᱮ ᱱᱟᱛᱮ ᱠᱚᱢ ᱠᱚᱢ ᱠᱚ ᱜᱚᱲᱚ ᱠᱟᱱᱟ ᱚᱰᱤᱭᱮᱱᱥ ᱠᱚ, ᱠᱚᱢ ᱠᱚᱢ ᱠᱚ ᱜᱚᱲᱚ ᱠᱟᱱᱟ ᱯᱷᱟᱭᱱᱮᱱᱥᱤᱭᱟᱨ ᱠᱚ, ᱚᱱᱟᱛᱮ ᱡᱟ ᱠᱟᱹᱢᱤ ᱠᱟᱱᱟ ᱵᱟᱧᱪᱟᱣ ᱢᱮᱱᱟᱜ ᱵᱚᱱᱟ ᱤᱱᱟᱹᱜᱮ᱾ ᱱᱚᱜᱼᱚᱭ ᱡᱮ ᱫᱟᱫᱟ, ᱡᱟᱦᱟᱸ ᱥᱟᱶᱛᱟᱞᱤ ᱡᱚᱜᱚᱛ ᱨᱮᱱᱟᱜ ᱡᱟᱦᱟᱸ ᱯᱷᱤᱞᱢ ᱤᱱᱰᱟᱥᱴᱨᱤ ᱦᱮᱱᱟᱜᱼᱟ, ᱛᱟᱨ ᱢᱚᱫᱽᱫᱷᱮ ᱵᱮᱥᱤᱨ ᱵᱷᱟᱜᱽ ᱠᱷᱮᱛᱨᱚ ᱨᱮ ᱟᱢᱟᱜ ᱧᱮᱞᱚᱜᱼᱟ ᱥᱚᱨᱴ ᱢᱩᱵᱷᱤ ᱠᱚᱦᱚᱸ ᱟᱹᱰᱤ ᱡᱟᱹᱥᱛᱤ ᱢᱮᱱᱟᱜᱼᱟ᱾ ᱛᱚ ᱱᱚᱝᱠᱟᱱᱟᱜ ᱪᱤᱱᱛᱟᱹ ᱫᱷᱟᱨᱟ ᱚᱠᱟ ᱠᱷᱚᱱ ᱦᱮᱡ ᱮᱱᱟ ᱡᱮ ᱡᱟᱦᱟᱸ ᱢᱩᱵᱷᱤ ᱠᱚ ᱦᱮᱱᱟᱜᱼᱟ, ᱢᱩᱵᱷᱤ ᱢᱟᱪᱚ ᱢᱮᱱᱟᱜ ᱜᱮᱭᱟ, ᱛᱟᱨ ᱢᱚᱫᱽᱫᱷᱮ ᱨᱮᱦᱚᱸ ᱥᱚᱨᱴ ᱢᱩᱵᱷᱤ ᱫᱚᱨᱠᱟᱨᱚᱜ ᱠᱟᱱᱟ? ᱵᱟ, ᱤᱧᱟᱹᱜ ᱫᱚ ᱢᱤᱫᱴᱮᱱ ᱦᱚᱸ ᱥᱚᱨᱴ ᱢᱩᱵᱷᱤ ᱫᱚ ᱵᱟᱹᱱᱩᱜ ᱛᱤᱧᱟᱹ᱾ ᱛᱤᱱᱟᱹᱜ ᱯᱷᱤᱞᱢ ᱨᱮᱠᱚ ᱟᱲᱟᱜ ᱠᱟᱫᱟ ᱴᱟᱠᱨᱟ ᱴᱩᱠᱨᱟᱹ, ᱚᱱᱟ ᱫᱚ ᱯᱷᱤᱞᱢ ᱨᱮᱭᱟᱜ ᱥᱤᱱ ᱠᱟᱱᱟ, ᱠᱞᱤᱯ ᱠᱟᱱᱟ᱾ ᱤᱧ ᱫᱚ ᱥᱚᱨᱴ ᱯᱷᱤᱞᱢ ᱨᱮᱫᱚ ᱤᱧᱟᱹᱜ ᱢᱚᱱ ᱵᱟᱹᱱᱩᱜ ᱛᱤᱧᱟᱹ, ᱵᱚᱞᱮ ᱥᱚᱨᱴ ᱯᱷᱤᱞᱢ ᱵᱮᱱᱟᱣ ᱢᱟᱠᱚ, ᱟᱹᱰᱤ ᱢᱚᱡᱽ, ᱚᱱᱟ ᱫᱚ ᱠᱟᱹᱴᱤᱡ ᱠᱟᱹᱴᱤᱡ ᱥᱴᱳᱨᱤ ᱟᱹᱰᱤ ᱢᱚᱡᱽ ᱩᱰᱩᱠᱚᱜ ᱠᱟᱱᱟ᱾ ᱢᱮᱱᱠᱷᱟᱱ ᱤᱪᱪᱷᱟᱹ ᱫᱚ ᱟᱹᱣᱨᱤ ᱦᱮᱡ ᱤᱧᱟᱹ᱾ ᱤᱧᱟᱹᱜ ᱯᱷᱤᱞᱢ ᱫᱚ ᱢᱮᱠᱥᱤᱢᱟᱢ ᱞᱟᱹᱴᱩ ᱯᱷᱤᱞᱢ ᱨᱮᱭᱟᱜ ᱜᱮ ᱥᱤᱱ ᱠᱚ ᱜᱮᱫ ᱠᱟᱛᱮ ᱠᱚ ᱜᱤᱫᱽᱨᱟᱹ ᱠᱚ ᱟᱲᱟᱜ ᱮᱫᱟ᱾ ᱤᱧ ᱦᱚᱸ ᱤᱭᱩᱴᱩᱵᱽ ᱫᱚ ᱩᱱᱟᱹᱜ ᱵᱟᱹᱧ ᱪᱟᱹᱞᱩ ᱫᱟᱲᱮᱭᱟᱜᱼᱟ, ᱩᱱᱟᱹᱜ ᱵᱟᱹᱧ ᱵᱟᱰᱟᱭᱟ ᱢᱳᱵᱟᱭᱤᱞ ᱥᱚᱢᱵᱚᱱᱫᱷᱮ ᱫᱚ᱾ ᱟᱫᱚ ᱚᱱᱟᱛᱮ ᱤᱧ ᱥᱮᱫ ᱤᱧ ᱢᱮᱱᱟ, ᱥᱚᱨᱴ ᱯᱷᱤᱞᱢ ᱦᱩᱭᱩᱜ ᱢᱟ ᱟᱨ ᱥᱟᱢᱟᱡᱤᱠ ᱪᱮᱛᱟᱱ ᱨᱮᱭᱟᱜ ᱜᱮ ᱵᱮᱥᱤᱨ ᱵᱷᱟᱜᱽ ᱦᱩᱭᱩᱜ ᱢᱟ᱾ ᱛᱚᱵᱮ ᱥᱟᱢᱟᱡᱤᱠ ᱠᱚᱨᱟᱣ ᱥᱟᱶ ᱥᱟᱶᱛᱮ ᱩᱱᱤ ᱦᱚᱲ ᱡᱮᱢᱚᱱ ᱟᱭᱟᱜ ᱞᱟᱭᱤᱯᱷ ᱥᱴᱟᱭᱤᱞ ᱥᱮ ᱞᱟᱭᱤᱯᱷ ᱡᱮᱢᱚᱱ ᱥᱚᱢᱟᱡᱽ ᱪᱮᱛᱟᱱ ᱨᱮ ᱯᱷᱳᱞᱳᱭ ᱢᱟ, ᱧᱮᱞ ᱧᱟᱢᱚᱜ ᱢᱟ᱾ ᱠᱷᱟᱹᱞᱤ ᱯᱷᱤᱞᱢᱤᱧ ᱠᱚᱨᱟᱣ ᱠᱮᱫᱟ ᱟᱨ ᱤᱧ ᱫᱚ ᱵᱟᱹᱲᱤᱡ ᱤᱧ ᱠᱟᱹᱢᱤᱭᱟ, ᱚᱱᱟ ᱫᱚ ᱵᱟᱝ ᱴᱷᱤᱠᱟ᱾ ᱠᱟᱛᱷᱟ ᱠᱟᱱᱟ, ᱟᱜᱟᱨ ᱢᱚᱡᱽ ᱮᱢ ᱩᱫᱩᱜᱟ ᱛᱚ ᱛᱚ ᱟᱢ ᱦᱚᱸ ᱵᱮᱠᱛᱤᱜᱚᱛᱚ ᱢᱚᱡᱽ ᱛᱟᱦᱮᱱ ᱢᱮ᱾ ᱮᱠᱫᱚᱢ ᱠᱤᱱᱛᱩ ᱥᱚᱨᱟᱥᱚᱨᱤ ᱮᱠᱫᱚᱢ ᱨᱚᱜᱷᱩᱱᱟᱛᱷ ᱴᱩᱰᱩ, ᱡᱟᱦᱟᱸ ᱫᱚ ᱨᱚᱜᱷᱩ ᱫᱟᱫᱟ ᱢᱮᱱᱛᱮ ᱠᱚ ᱪᱤᱱᱦᱟᱹᱣᱮᱭᱟ, ᱟᱨ ᱩᱱᱤᱭᱟᱜ ᱟᱸᱡᱚᱢ ᱠᱮᱫᱟ ᱵᱚᱱ ᱱᱟᱜᱟᱢ ᱟᱜᱟᱢ ᱨᱮᱭᱟᱜ ᱠᱟᱛᱷᱟ, ᱚᱠᱟ ᱞᱮᱠᱟ ᱠᱟᱛᱮ ᱦᱮᱡ ᱠᱟᱱ ᱛᱟᱦᱮᱱᱟᱭ ᱥᱟᱶᱛᱟᱞᱤ ᱡᱚᱜᱚᱛ ᱨᱮ ᱢᱤᱫᱴᱟᱝ ᱡᱩᱞᱩᱜ ᱤᱯᱤᱞ ᱞᱮᱠᱟ᱾ ᱯᱚᱥᱪᱤᱢ ᱵᱚᱨᱫᱷᱚᱢᱟᱱ ᱠᱷᱚᱱ ᱤᱧ ᱡᱤᱥᱩ ᱦᱮᱢᱵᱨᱚᱢ, ᱡᱚᱦᱟᱨ ᱤᱱᱰᱤᱭᱟ᱾